ᱱᱚᱣᱟ ᱨᱟᱱ ᱡᱚᱢ ᱜᱚᱫ ᱠᱟᱜ ᱢᱮ᱾ ᱵᱟᱝᱟ ᱯᱚᱨᱟᱭᱱᱤ ᱵᱤᱴᱤ, ᱤᱧ ᱫᱚ ᱨᱟᱱ ᱡᱚᱢ ᱠᱟᱛᱷᱟ ᱠᱚᱫᱚ ᱟᱞᱚᱢ ᱢᱤᱛᱟᱹᱧᱟ᱾ ᱱᱮ ᱢᱟᱨᱟᱝᱵᱟ, ᱠᱷᱟᱹᱞᱤ ᱱᱮ ᱱᱤᱭᱟᱹ ᱛᱮ ᱡᱚᱢ ᱜᱚᱫ ᱠᱟᱜ ᱢᱮ᱾ ᱵᱟᱝᱟᱧ ᱢᱮᱱ ᱠᱮᱭᱟ᱾ ᱚᱦᱚ ᱢᱟᱨᱟᱝᱵᱟ, ᱠᱷᱟᱹᱞᱤ ᱱᱮ ᱱᱤᱭᱟᱹ ᱨᱟᱱ ᱛᱮ ᱡᱚᱢ ᱜᱚᱫ ᱠᱟᱜ ᱢᱮ᱾ ᱤᱧ ᱫᱚ ᱢᱤᱫ ᱫᱷᱟᱣ ᱨᱮ ᱵᱟᱝᱟᱧ ᱢᱮᱛᱟᱫ ᱢᱮᱭᱟ᱾ ᱱᱮ ᱢᱟᱨᱟᱝᱵᱟ, ᱱᱮ ᱱᱤᱭᱟᱹ ᱨᱟᱱ ᱛᱮ ᱡᱚᱢ ᱜᱚᱫ ᱠᱟᱜ ᱢᱮ᱾ ᱤᱧ ᱢᱟ ᱫᱚ ᱵᱤᱴᱤ ᱢᱤᱫ ᱫᱷᱟᱣ ᱨᱮ ᱵᱟᱝᱟᱧ ᱢᱮᱛᱟᱫ ᱢᱮᱭᱟ᱾ ᱚᱦᱚ ᱢᱟᱨᱟᱝᱵᱟ, ᱚᱱᱠᱟ ᱜᱤᱫᱽᱨᱟᱹ ᱞᱮᱠᱟ ᱡᱟᱹᱨᱤ ᱞᱮᱠᱷᱟᱱ ᱪᱤᱠᱟᱹᱛᱮ ᱜᱟᱱᱚᱜᱼᱟ? ᱨᱟᱱ ᱵᱟᱢ ᱡᱚᱢ ᱞᱮᱠᱷᱟᱱ ᱪᱤᱠᱟᱹᱛᱮᱢ ᱵᱮᱥᱚᱜᱼᱟ ᱢᱟᱥᱮ? ᱟᱪᱪᱷᱟ ᱯᱚᱨᱟᱭᱱᱤ ᱵᱤᱴᱤ, ᱤᱧ ᱫᱚ ᱵᱟᱹᱧ ᱵᱮᱥ ᱟᱠᱟᱱ ᱛᱮ ᱥᱟᱨᱟ ᱜᱷᱟᱹᱲᱤ ᱜᱮ ᱨᱟᱱ ᱡᱚᱢ ᱟᱠᱟ ᱜᱤᱧ ᱛᱟᱦᱮᱱᱟ? ᱚᱦᱚ ᱢᱟᱨᱟᱝᱵᱟ, ᱤᱧᱟᱹᱜ ᱠᱟᱛᱷᱟ ᱵᱩᱡᱷᱟᱹᱣ ᱞᱮᱢ᱾ ᱯᱚᱨᱟᱭᱱᱤ ᱵᱤᱴᱤ, ᱟᱢ ᱫᱚ ᱪᱮᱫ ᱦᱚᱸ ᱟᱞᱚᱢ ᱵᱷᱟᱵᱽᱱᱟᱜᱼᱟ ᱥᱮ᱾ ᱤᱧᱤᱡ ᱨᱟᱱᱤ ᱵᱤᱴᱤ ᱨᱩᱣᱟᱹᱲ ᱦᱮᱡ ᱟᱠᱟᱱᱟᱭ ᱢᱮᱱᱫᱚ, ᱟᱫᱚ ᱪᱮᱫ ᱦᱚᱸ ᱵᱟᱹᱧ ᱪᱤᱠᱟᱹᱜᱼᱟ ᱵᱤᱴᱤ, ᱟᱫᱚ ᱢᱚᱴᱷᱮ ᱪᱮᱫ ᱦᱚᱸ ᱵᱟᱹᱧ ᱪᱤᱠᱟᱹᱜᱼᱟ᱾ ᱱᱚᱜᱼᱚᱭ ᱛᱚ, ᱱᱚᱜᱼᱚᱭ ᱯᱩᱨᱟᱹ ᱯᱩᱨᱤ ᱱᱟᱯᱟᱭ ᱜᱮ ᱢᱤᱱᱟᱹᱧᱟ ᱵᱤᱴᱤ, ᱯᱩᱨᱟᱹ ᱯᱩᱨᱤ ᱱᱟᱯᱟᱭ ᱜᱮ ᱢᱤᱱᱟᱹᱧᱟ᱾ ᱮᱱᱛᱮ ᱨᱮᱦᱚᱸ ᱢᱟᱨᱟᱝᱵᱟ, ᱰᱟᱠᱛᱚᱨ ᱠᱚ ᱞᱟᱹᱭ ᱟᱠᱟᱫᱼᱟ, ᱟᱨ ᱢᱤᱫ ᱦᱟᱯᱛᱟ ᱨᱟᱱ ᱫᱚ ᱡᱚᱢ ᱛᱮᱜᱮ ᱦᱩᱭᱩᱜ ᱛᱟᱢᱟ᱾ ᱯᱚᱨᱟᱭᱱᱤ ᱵᱤᱴᱤ, ᱟᱢ ᱫᱚ ᱧᱮᱞ ᱢᱮᱥᱮ ᱦᱟᱸᱜ, ᱨᱟᱱᱤ ᱵᱤᱴᱤ ᱤᱧ ᱥᱩᱨ ᱨᱮ ᱛᱟᱦᱮᱸ ᱞᱮᱱ ᱠᱷᱟᱱᱮ, ᱢᱤᱫ ᱦᱟᱯᱛᱟ ᱫᱚ ᱪᱮᱫᱟᱜ ᱵᱤᱴᱤ, ᱢᱤᱫ ᱜᱷᱚᱱᱴᱟ ᱠᱷᱟᱱ ᱜᱤᱧ ᱵᱮᱥ ᱩᱛᱟᱹᱨᱚᱜᱼᱟ᱾ ᱮᱱᱛᱮ ᱨᱮᱦᱚᱸ ᱢᱟᱨᱟᱝᱵᱟ, ᱨᱟᱱ ᱵᱟᱢ ᱡᱚᱢ ᱯᱩᱨᱟᱹᱣ ᱞᱮᱠᱷᱟᱱ ᱯᱟᱞᱮ, ᱯᱟᱞᱮᱱ ᱦᱟᱯᱮᱱ ᱫᱤᱱ ᱨᱮ᱾ ᱵᱟᱝᱟ ᱯᱚᱨᱟᱭᱱᱤ ᱵᱤᱴᱤ, ᱟᱫᱚ ᱪᱮᱫ ᱦᱚᱸ ᱵᱟᱹᱧ ᱪᱤᱠᱟᱹᱜᱼᱟ ᱵᱤᱴᱤ, ᱟᱫᱚ ᱪᱮᱫ ᱦᱚᱸ ᱵᱟᱹᱧ ᱪᱤᱠᱟᱹᱜᱼᱟ᱾ ᱢᱟᱨᱟᱝᱵᱟ᱾ ᱟᱪᱪᱷᱟ ᱯᱚᱨᱟᱭᱱᱤ ᱵᱤᱴᱤ, ᱟᱢᱤᱡ ᱜᱟᱛᱮ ᱢᱟ ᱵᱟᱹᱧ ᱧᱮᱞᱮ ᱠᱟᱱ ᱫᱚ, ᱩᱠᱩᱨ, ᱚᱠᱟᱭᱮᱱᱟᱭ? ᱢᱟᱨᱟᱝᱵᱟ, ᱩᱱᱤ ᱫᱚ ᱦᱟᱱᱟ ᱵᱟᱨᱦᱮ ᱥᱮᱫ ᱨᱮ ᱮᱠᱥᱟᱨᱥᱟᱭᱤᱡ ᱮ, ᱦᱟᱯᱮᱧ ᱦᱚᱦᱚᱣᱟᱭ ᱞᱮᱜᱮ᱾ ᱯᱚᱨᱟᱭᱱᱤ ᱵᱤᱴᱤ᱾ ᱢᱟᱨᱟᱝᱵᱟ᱾ ᱟᱢᱤᱡ ᱜᱟᱛᱮ ᱠᱷᱟᱱ ᱵᱟᱦᱨᱮ ᱥᱮᱫ ᱨᱮ ᱮᱠᱥᱟᱨᱥᱟᱭᱤᱡ ᱡᱚᱝ ᱠᱟᱱᱟᱭ, ᱟᱨ ᱟᱢ ᱠᱷᱟᱱ ᱤᱧᱟᱜ ᱦᱚᱲᱢᱚ ᱱᱟᱥᱮᱱᱟᱜ ᱵᱟᱹᱲᱤᱡ ᱮᱱᱟ ᱢᱮᱱᱛᱮ ᱨᱟᱱ ᱟᱨ ᱫᱟᱜ ᱜᱮᱞᱟᱥ ᱥᱟᱵ ᱠᱟᱛᱮ ᱤᱧ ᱜᱮᱢ ᱦᱚᱨᱦᱚ ᱟᱠᱟᱫᱤᱧᱟ᱾ ᱢᱟᱨᱟᱝᱵᱟ᱾ ᱟᱢ ᱜᱟᱛᱮᱭᱟᱜ ᱠᱟᱛᱷᱟ ᱠᱚᱫᱚ ᱡᱷᱚᱛᱚᱢ ᱦᱤᱲᱤᱧ ᱪᱟᱵᱟ ᱟᱠᱟᱫᱼᱟ, ᱵᱟᱝ ᱥᱮ? ᱵᱟᱝᱟ ᱢᱟᱨᱟᱝᱵᱟ, ᱢᱟᱱᱮ ᱠᱟᱛᱷᱟ ᱦᱩᱭᱩᱜ ᱠᱟᱱᱟ᱾ ᱦᱚᱸ, ᱛᱟᱦᱞᱮ ᱢᱚᱱᱮ ᱢᱚᱱᱮ ᱛᱮ ᱡᱟᱦᱟᱸᱧ ᱵᱷᱟᱹᱵᱤ ᱞᱮᱭᱟ, ᱚᱱᱟ ᱜᱮ ᱦᱩᱭ ᱟᱠᱟᱱᱟ᱾ ᱟᱢ ᱫᱚ ᱪᱮᱫ ᱮᱢ ᱵᱷᱟᱹᱵᱤ ᱞᱮᱫ ᱛᱟᱦᱮᱱ ᱢᱟᱨᱟᱝᱵᱟ? ᱠᱳᱞᱠᱟᱛᱟ ᱠᱷᱚᱱᱟᱜ ᱨᱩᱣᱟᱹᱲ ᱠᱟᱛᱮ ᱟᱹᱵᱤᱱ ᱵᱟᱱᱟ ᱦᱚᱲ ᱵᱷᱤᱛᱨᱤ ᱨᱮ ᱡᱟᱦᱟᱱᱟᱜ ᱜᱮ ᱢᱤᱫᱴᱟᱝ ᱮᱴᱠᱮᱴᱚᱬᱮ ᱦᱩᱭ ᱟᱠᱟᱱᱟ, ᱥᱟᱹᱨᱤ ᱥᱮ ᱵᱟᱝᱟ ᱢᱟᱥᱮ ᱞᱟᱹᱭ ᱢᱮ? ᱵᱟᱝᱟ ᱢᱟᱨᱟᱝᱵᱟ, ᱚᱱᱟ ᱠᱟᱛᱷᱟ ᱫᱚ ᱵᱟᱝᱟ᱾ ᱢᱟᱱᱮ, ᱟᱢᱮᱢ ᱨᱩᱣᱟᱹᱜ ᱠᱟᱱᱟ ᱛᱚ, ᱚᱱᱟᱛᱮ ᱤᱧᱤᱡ ᱜᱟᱛᱮ ᱥᱟᱞᱟᱜ ᱵᱟᱹᱲᱛᱤ ᱥᱚᱢᱚᱭ ᱵᱟᱹᱧ ᱛᱟᱦᱮᱸ ᱫᱟᱲᱮᱭᱟᱜ ᱠᱟᱱᱟ᱾ ᱱᱚᱣᱟ ᱫᱚ ᱪᱮᱫ ᱞᱮᱠᱟᱱ ᱠᱟᱛᱷᱟ ᱵᱤᱴᱤ, ᱦᱮᱸ? ᱤᱧᱤᱧ ᱨᱩᱣᱟᱹᱜᱼᱟ ᱢᱮᱱᱛᱮ ᱟᱢ ᱫᱚ ᱤᱧ ᱴᱷᱮᱱᱮᱢ ᱛᱟᱦᱮᱱᱟ, ᱦᱚᱸ᱾ ᱤᱧᱮᱢ ᱥᱮᱵᱟᱭᱤᱧᱟ᱾ ᱦᱚᱸ᱾ ᱟᱨ ᱟᱡ ᱠᱷᱟᱱ ᱤᱧᱤᱡ ᱦᱚᱯᱚᱱ ᱮᱨᱟ ᱦᱩᱭ ᱠᱟᱛᱮ ᱥᱮᱛᱟᱜ ᱠᱷᱚᱱ ᱮᱠᱥᱟᱨᱥᱟᱭᱤᱡᱽ ᱡᱚᱝᱟᱭ᱾ ᱵᱟᱝᱟ ᱢᱟᱨᱟᱝᱵᱟ, ᱢᱟᱱᱮ ᱠᱟᱛᱷᱟ ᱦᱩᱭᱩᱜ ᱠᱟᱱᱟ, ᱥᱮᱛᱟᱜ ᱟᱹᱭᱩᱵ ᱮᱠᱥᱟᱨᱥᱟᱭᱤᱡᱽ ᱞᱮᱠᱷᱟᱱ ᱥᱮ ᱵᱚᱰᱤ ᱯᱷᱤᱴᱱᱮᱥ ᱴᱷᱤᱠ ᱜᱮ ᱛᱟᱦᱮᱱᱟ᱾ ᱦᱚᱸ, ᱛᱟᱦᱚᱞᱮ ᱤᱧᱤᱡ ᱨᱟᱱᱤ ᱵᱤᱴᱤ ᱫᱚ ᱴᱷᱤᱠ ᱮ ᱵᱩᱡᱷᱟᱹᱣ ᱧᱟᱢ ᱟᱠᱟᱫ᱾ ᱤᱧᱟᱜ ᱫᱚ ᱢᱚᱴᱮ ᱢᱚᱴᱮ ᱪᱮᱫ ᱦᱚᱸ ᱵᱟᱝ ᱦᱩᱭ ᱠᱟᱱᱟ, ᱪᱮᱫ ᱦᱚᱸ ᱵᱟᱝ ᱦᱩᱭ ᱠᱟᱱᱟ᱾ ᱚᱱᱟ ᱠᱷᱟᱹᱛᱤᱨ ᱛᱮᱜᱮ ᱛᱚ ᱤᱧ ᱴᱷᱮᱱ ᱥᱚᱢᱚᱭ ᱵᱟᱝ ᱱᱚᱥᱴᱚ ᱠᱟᱛᱮ ᱟᱡᱟᱜ ᱦᱚᱲᱢᱚ ᱞᱟᱹᱜᱤᱫ ᱛᱮᱦᱮᱧ ᱡᱚᱛᱟᱣ ᱡᱚᱜᱚᱱᱮ ᱦᱟᱛᱟᱣᱮᱫᱼᱟᱭ᱾ ᱟᱨ ᱠᱷᱟᱹᱞᱤ ᱟᱢ, ᱟᱢ ᱫᱚ ᱨᱟᱱ ᱟᱨ ᱫᱟᱜ ᱜᱮᱞᱟᱥ ᱥᱟᱵ ᱠᱟᱛᱮ ᱠᱷᱟᱹᱞᱤ ᱤᱧ ᱜᱮᱢ ᱦᱚᱨᱦᱚ ᱠᱟᱫᱤᱧᱟ᱾ ᱢᱟᱨᱟᱝᱵᱟ᱾ ᱮ ᱵᱤᱴᱤ, ᱫᱩ, ᱫᱩ, ᱟᱢ ᱜᱟᱛᱮ ᱴᱷᱮᱱ ᱪᱟᱞᱟᱣ ᱠᱟᱛᱮ ᱠᱟᱹᱡ ᱮᱱᱮᱡ ᱵᱟᱲᱟ ᱡᱚᱝ ᱢᱮ, ᱫᱩ, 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 ᱞᱚᱜᱚᱱ ᱪᱟᱞᱟᱜ ᱢᱮ, ᱫᱩ᱾ ᱦᱚᱸ, ᱢᱟᱨᱟᱝᱵᱟ, ᱠᱷᱟᱹᱞᱤ ᱱᱤᱱᱤ ᱨᱟᱱ ᱛᱮ ᱡᱚᱢ ᱜᱚᱫ ᱠᱟᱜ ᱢᱮᱥᱮ, ᱟᱫᱚ ᱤᱧ ᱦᱚᱸ ᱤᱧ ᱜᱟᱛᱮ ᱥᱟᱞᱟᱜ ᱤᱧ ᱮᱱᱮᱡ ᱡᱚᱝᱟ᱾ ᱢᱟᱨᱟᱝᱵᱟ, ᱠᱷᱟᱹᱞᱤ ᱱᱤᱱᱤ ᱟᱫᱷᱟ ᱨᱟᱱ ᱛᱮ ᱡᱚᱢ ᱜᱚᱫ ᱠᱟᱜ ᱢᱮ, ᱟᱫᱚ ᱤᱧ ᱦᱚᱸ ᱤᱧ ᱜᱟᱛᱮ ᱴᱷᱮᱱ ᱤᱧ ᱥᱮᱱᱚᱜᱼᱟ᱾ ᱵᱤᱴᱤ, ᱤᱧ ᱫᱚ ᱢᱤᱫ ᱫᱷᱟᱣ ᱤᱧ ᱞᱟᱹᱭᱟᱫ ᱢᱮ, ᱤᱧ ᱫᱚ ᱟᱫᱚ ᱵᱟᱹᱧ ᱟᱸᱡᱚᱢᱟ ᱠᱟᱛᱷᱟ ᱜᱮ᱾ ᱫᱩ, ᱫᱩ, ᱟᱢ ᱜᱟᱛᱮ ᱴᱷᱮᱱ ᱪᱟᱞᱟᱣ ᱠᱟᱛᱮ ᱠᱟᱹᱡ ᱮᱱᱮᱡ ᱵᱟᱲᱟ ᱡᱚᱝ ᱢᱮ, ᱫᱩ᱾ ᱚ ᱦᱚᱸ, ᱢᱟᱨᱟᱝᱵᱟ᱾ Good morning, Dad. ᱦᱮᱸ, good morning, good morning, good morning. ᱪᱮᱞᱮ ᱵᱤᱴᱤ, ᱮᱠᱥᱟᱨᱥᱟᱭᱤᱡᱽ ᱠᱟᱛᱮᱢ ᱨᱩᱣᱟᱹᱲ ᱦᱮᱡ ᱮᱱᱟ ᱛᱚ? ᱦᱚᱸ ᱵᱟᱵᱟ, ᱥᱯᱳᱨᱴ ᱨᱮ ᱫᱟᱣ ᱤᱧ ᱦᱟᱛᱟᱣ ᱞᱟᱹᱜᱤᱫ᱾ ᱟᱪᱪᱷᱟ, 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 ᱟᱪᱪᱷᱟ᱾ ᱚᱱᱟᱛᱮ ᱥᱮᱛᱟᱜ ᱟᱹᱭᱩᱵ ᱵᱟᱨ ᱵᱮᱲᱟᱧ ᱮᱠᱥᱟᱨᱥᱟᱭᱤᱡᱽ ᱜᱮᱭᱟ᱾ ᱟᱪᱪᱷᱟ, ᱟᱪᱪᱷᱟ, ᱟᱪᱪᱷᱟ᱾ ᱟᱨ ᱰᱮᱞᱤ ᱮᱠᱥᱟᱨᱥᱟᱭᱤᱡᱽ ᱞᱮᱠᱷᱟᱱ ᱵᱚᱰᱤ ᱯᱷᱤᱴᱱᱮᱥ ᱴᱷᱤᱠ ᱜᱮ ᱛᱟᱦᱮᱱᱟ᱾ ᱟᱸᱡᱚᱢ ᱠᱮᱜᱼᱟᱢ ᱯᱚᱨᱟᱭᱱᱤ ᱵᱤᱴᱤ? ᱟᱸᱡᱚᱢ ᱠᱮᱜᱼᱟᱢ? ᱟᱢᱤᱡ ᱜᱟᱛᱮ ᱪᱮᱫ ᱮ ᱢᱮᱱ ᱠᱮᱜᱼᱟᱭ? ᱢᱟᱨᱟᱝᱵᱟ᱾ ᱧᱮᱞᱮ ᱢᱮ, ᱠᱚᱞᱠᱟᱛᱟ ᱨᱮ ᱛᱟᱦᱮᱸ ᱠᱟᱛᱮ ᱛᱤᱱᱟᱹᱜ ᱥᱢᱟᱨᱴ ᱮ ᱵᱮᱱᱟᱣ ᱟᱠᱟᱱᱟ᱾ ᱟᱨ ᱟᱢ ᱠᱷᱟᱱ ᱠᱷᱟᱹᱞᱤ ᱨᱟᱱ ᱟᱨ ᱫᱟᱜ ᱜᱮᱞᱟᱥ ᱥᱟᱵ ᱠᱟᱛᱮ ᱤᱧ ᱜᱮᱢ ᱦᱚᱨᱦᱚ ᱟᱠᱟᱫᱤᱧᱟ᱾ ᱢᱟᱨᱟᱝᱵᱟ᱾ ᱵᱩᱡᱷᱟᱹᱣ ᱠᱮᱜᱼᱟᱢ ᱨᱟᱱᱤ ᱵᱤᱴᱤ? ᱵᱟᱵᱟ᱾ ᱟᱹᱵᱤᱱ ᱱᱩᱭ ᱜᱟᱛᱮ ᱠᱚᱞᱠᱟᱛᱟ ᱨᱮ ᱩᱱᱟᱹᱜ ᱫᱤᱱ ᱟᱢ ᱥᱟᱶᱛᱮ ᱛᱟᱦᱮᱸ ᱠᱟᱛᱮ ᱨᱮᱦᱚᱸ ᱱᱟᱥᱮ ᱦᱚᱸ ᱵᱟᱭ ᱟᱹᱨᱩ ᱞᱮᱱᱟ ᱵᱤᱴᱤ, ᱱᱟᱥᱮ ᱦᱚᱸ ᱵᱟᱭ ᱟᱹᱨᱩ ᱞᱮᱱᱟ᱾ ᱵᱟᱝᱟ ᱵᱟᱵᱟ, ᱟᱢ ᱜᱮ ᱵᱷᱩᱞᱮᱢ ᱵᱩᱡᱷᱟᱹᱣ ᱠᱮᱭᱟ᱾ ᱦᱮᱸ? ᱤᱧᱤᱡ ᱜᱟᱛᱮ ᱦᱚᱸ ᱤᱧ ᱞᱮᱠᱟ ᱥᱢᱟᱨᱴ ᱜᱮᱭᱟ᱾ ᱟᱪᱪᱷᱟ᱾ ᱥᱚᱢᱚᱭ ᱨᱮ ᱟᱢᱟᱜ ᱡᱚᱢ ᱧᱩ ᱟᱨ ᱨᱟᱱ ᱢᱩᱨᱜᱟᱹᱱ ᱠᱟᱛᱷᱟ ᱠᱚ ᱵᱩᱡᱷᱟᱹᱣ ᱠᱷᱟᱹᱛᱤᱨ ᱴᱷᱤᱠ ᱥᱚᱢᱚᱭ ᱤᱧ ᱥᱟᱞᱟᱜ ᱵᱟᱭ ᱡᱚᱴᱟᱣ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ ᱵᱟᱵᱟ, ᱨᱟᱱᱮᱢ ᱡᱚᱢ ᱠᱮᱭᱟ ᱥᱮ ᱵᱟᱝᱟ? ᱨᱟᱱᱤ ᱵᱤᱴᱤ, ᱟᱢ ᱦᱚᱸ ᱤᱱᱟᱹ ᱢᱤᱫᱴᱟᱝ ᱠᱟᱛᱷᱟ ᱜᱮ, ᱨᱟᱱ ᱡᱚᱢ᱾ ᱟᱹᱵᱤᱱ ᱜᱟᱛᱮ ᱟᱛᱮ ᱫᱚ ᱤᱧ ᱨᱟᱱ ᱡᱚᱢ ᱡᱚᱢ ᱛᱮᱵᱤᱱ ᱜᱚᱡ ᱩᱛᱟᱹᱨ ᱦᱚᱪᱚᱧᱟ᱾ ᱵᱟᱝᱟ ᱜᱟᱛᱮ, ᱤᱧ ᱡᱟᱦᱟᱸ ᱛᱤᱱᱟᱹᱜ ᱤᱧ ᱢᱮᱛᱟᱫᱮ ᱨᱮᱦᱚᱸ ᱤᱧᱟᱜ ᱠᱟᱛᱷᱟ ᱜᱮ ᱵᱟᱭ ᱟᱸᱡᱚᱢ ᱞᱮᱭᱟ᱾ ᱱᱮᱥᱮ, ᱟᱢ ᱢᱤᱫ ᱫᱷᱟᱣ ᱱᱚᱣᱟ ᱨᱟᱱ ᱢᱟᱨᱟᱝᱵᱟ ᱮᱢᱟᱭ ᱢᱮ᱾ ᱵᱟᱵᱟ, ᱪᱮᱫᱟᱜ ᱱᱤᱛ ᱦᱟᱹᱵᱤᱡ ᱨᱟᱱ ᱵᱟᱢ ᱡᱚᱢ ᱟᱠᱟᱫ? ᱵᱤᱴᱤ, ᱟᱢᱮᱢ ᱨᱩᱣᱟᱹᱲ ᱦᱮᱡ ᱮᱱ ᱠᱷᱟᱱ ᱱᱤᱛᱚᱜ ᱢᱟᱧ ᱯᱩᱨᱟᱹᱯᱩᱨᱤ ᱱᱟᱯᱟᱭ ᱩᱛᱟᱹᱨ ᱜᱮᱭᱟ ᱵᱤᱴᱤ᱾ ᱟᱨᱚ ᱪᱮᱫ ᱞᱟᱹᱠᱛᱤ ᱢᱟᱥᱮ ᱠᱷᱟᱹᱞᱤ ᱱᱟ ᱨᱟᱱᱤᱧ ᱡᱚᱢᱟ? ᱚᱠᱚᱭ ᱢᱮᱱᱮ ᱟᱢ ᱫᱚ ᱯᱩᱨᱟᱹᱯᱩᱨᱤᱢ ᱵᱮᱥ ᱟᱠᱟᱱᱟ? ᱵᱟᱝᱟ ᱫᱚ, ᱤᱧᱟᱜ ᱢᱟ ᱪᱮᱫ ᱠᱟᱛᱷᱟ ᱦᱚᱸ ᱵᱟᱹᱧ ᱟᱸᱡᱚᱢᱟ᱾ ᱱᱮ, ᱱᱤᱭᱟᱹ ᱨᱟᱱ ᱡᱚᱢ ᱜᱚᱫ ᱠᱟᱜ ᱢᱮ᱾ ᱵᱤᱴᱤ, ᱤᱧ ᱢᱟ ᱫᱚ ᱢᱤᱫ ᱫᱷᱟᱣ ᱨᱤᱧ ᱞᱟᱹᱭᱟᱫ ᱵᱤᱱᱟ, ᱤᱧ ᱫᱚ ᱪᱮᱫ ᱨᱟᱱ ᱦᱚᱸ ᱜᱮ ᱵᱟᱹᱧ ᱡᱚᱢᱟ᱾ ᱪᱮᱫᱟᱜ ᱠᱷᱟᱹᱞᱤ ᱟᱹᱵᱤᱱ ᱦᱚᱨᱚᱵᱚᱨᱚᱧ ᱠᱟᱱᱟ ᱢᱟᱥᱮ ᱤᱧ ᱫᱚ, ᱦᱮᱸ? ᱩᱯᱷ᱾ ᱴᱷᱤᱠ ᱜᱮᱭᱟ, ᱟᱢ ᱡᱩᱫᱤ ᱨᱟᱱ ᱵᱟᱢ ᱡᱚᱢᱟ, ᱛᱚᱵᱮ ᱟᱹᱞᱤᱧ ᱛᱮᱦᱮᱧ ᱵᱟᱱᱟ ᱦᱚᱲ ᱚᱠᱚᱭ ᱜᱮ ᱫᱟᱜ ᱫᱟᱠᱟ ᱜᱮ ᱵᱟᱹᱞᱤᱧ ᱡᱚᱴᱮᱫᱟ᱾ ᱥᱮ ᱜᱟᱛᱮ, ᱪᱮᱫ ᱮᱢ ᱢᱮᱱᱮᱜᱼᱟ? ᱦᱳᱭ, ᱤᱧ ᱦᱚᱸ ᱚᱱᱟ ᱠᱟᱛᱷᱟ ᱜᱤᱧ ᱢᱮᱱᱮᱜᱼᱟ᱾ ᱢᱟᱨᱟᱝᱵᱟ ᱡᱩᱫᱤ ᱟᱞᱟᱝ ᱠᱟᱛᱷᱟ ᱵᱟᱭ ᱟᱸᱡᱚᱢᱟ, ᱟᱞᱟᱝ ᱦᱚᱸ ᱟᱡᱟᱜ ᱠᱟᱛᱷᱟ ᱜᱮ ᱵᱟᱞᱟᱝ ᱟᱸᱡᱚᱢᱟ᱾ ᱱᱚᱰᱮ ᱜᱮ ᱱᱚᱝᱠᱟ ᱜᱮᱞᱟᱝ ᱫᱩᱲᱩᱵ ᱛᱷᱤᱨ ᱠᱚᱜᱼᱟ᱾ ᱫᱟᱜ ᱦᱚᱸ ᱵᱟᱞᱟᱝ ᱧᱩᱭᱟ ᱥᱮ ᱫᱟᱠᱟ ᱦᱚᱸ ᱵᱟᱞᱟᱝ ᱡᱚᱢᱟ᱾ ᱦᱤᱡᱩᱜ ᱢᱮ, ᱪᱚᱞᱚ᱾ ᱯᱚᱨᱟᱭᱱᱤ ᱵᱤᱴᱤ᱾ ᱟᱨᱮ ᱵᱤᱴᱤ, ᱤᱧ ᱨᱟᱱ ᱵᱟᱹᱧ ᱡᱚᱢ ᱞᱮᱭᱟ ᱢᱮᱱᱛᱮ ᱤᱧ ᱠᱷᱟᱹᱛᱤᱨ ᱟᱹᱵᱤᱱ ᱦᱚᱸ ᱨᱮᱸᱜᱮᱡ ᱛᱮᱵᱤᱱ ᱛᱟᱦᱮᱱᱟ? ᱵᱟᱝᱟ ᱵᱤᱴᱤ, ᱵᱟᱝᱟ᱾ ᱫᱳ, ᱫᱳ, ᱟᱹᱵᱤᱱ ᱫᱚ ᱜᱟᱛᱮᱭᱟᱜ ᱫᱟᱠᱟ ᱡᱚᱢ ᱵᱤᱱ ᱫᱳ᱾ ᱵᱟᱝ, ᱵᱟᱹᱞᱤᱧ ᱡᱚᱢᱟ᱾ ᱪᱮᱫ ᱵᱤᱱ ᱢᱮᱱ ᱠᱮᱭᱟ? ᱵᱟᱵᱤᱱ ᱡᱚᱢᱟ? ᱵᱟᱝ᱾ ᱵᱤᱴᱤ, ᱤᱧᱤᱧ ᱵᱟᱲᱟᱭᱟ ᱵᱤᱴᱤ, ᱟᱹᱵᱤᱱ ᱜᱟᱛᱮᱭᱟᱜ ᱢᱤᱫ ᱴᱷᱮᱱ ᱵᱤᱱ ᱛᱟᱦᱮᱸ ᱞᱮᱱᱠᱷᱟᱱ ᱟᱹᱵᱤᱱ ᱥᱟᱶ ᱫᱚ ᱚᱦᱚᱧ ᱫᱟᱲᱮ ᱠᱚᱣᱟ ᱵᱤᱴᱤ, ᱚᱦᱚᱧ ᱫᱟᱲᱮ ᱠᱚᱣᱟ᱾ ᱫᱮ, ᱫᱮ ᱵᱤᱴᱤ, ᱫᱮ ᱨᱟᱱ ᱮᱢᱟᱹᱧ ᱵᱤᱱ, ᱱᱤᱛ ᱜᱮ ᱟᱹᱵᱤᱱ ᱥᱟᱢᱟᱝ ᱨᱤᱧ ᱡᱚᱢ ᱜᱚᱫ ᱠᱟᱜᱼᱟ᱾ ᱫᱮ, ᱫᱮ ᱵᱤᱴᱤ, ᱫᱮ ᱨᱟᱱ ᱮᱢᱟᱹᱧ ᱵᱤᱱ, ᱫᱮ᱾ ᱫᱮ ᱵᱤᱴᱤ, ᱫᱮ, ᱱᱤᱛ ᱜᱮ ᱨᱟᱱ ᱮᱢᱟᱹᱧ ᱵᱤᱱ, ᱟᱹᱵᱤᱱ ᱥᱟᱢᱟᱝ ᱨᱮ ᱫᱩᱲᱩᱵ ᱠᱟᱛᱮᱧ ᱡᱚᱢ ᱜᱚᱫ ᱠᱟᱜᱼᱟ, ᱫᱮ᱾ ᱪᱮᱞᱮ ᱜᱟᱛᱮ, ᱤᱧᱟᱹᱜ ᱯᱞᱟᱱ ᱪᱮᱫ ᱞᱮᱠᱟᱭ ᱠᱟᱹᱢᱤ ᱠᱮᱜᱼᱟ? ᱯᱩᱨᱟᱹᱯᱩᱨᱤ ᱥᱟᱠᱥᱮᱥ ᱩᱛᱟᱹᱨ ᱮᱱᱟ᱾ ᱤᱧ ᱵᱟᱲᱟᱭᱟᱹᱧ ᱵᱤᱴᱤ, ᱟᱹᱵᱤᱱ ᱜᱟᱛᱮᱭᱟᱜ ᱢᱤᱫ ᱴᱷᱮᱱ ᱵᱤᱱ ᱛᱟᱦᱮᱸ ᱞᱮᱱᱠᱷᱟᱱ ᱥᱮ ᱵᱟᱝ, ᱟᱹᱵᱤᱱ ᱥᱟᱞᱟᱜ ᱫᱚ ᱚᱦᱚᱧ ᱫᱟᱲᱮ ᱠᱚᱣᱟ ᱵᱤᱴᱤ, ᱟᱹᱵᱤᱱ ᱥᱟᱞᱟᱜ ᱫᱚ ᱚᱦᱚᱧ ᱫᱟᱲᱮ ᱠᱚᱣᱟ᱾ ᱢᱟᱨᱟᱝᱵᱟ᱾ ᱟᱪᱪᱷᱟ ᱨᱟᱱᱤ ᱵᱤᱴᱤ᱾ ᱵᱟᱵᱟ᱾ ᱟᱨ ᱯᱚᱨᱟᱭᱱᱤ ᱵᱤᱴᱤ᱾ ᱢᱟᱨᱟᱝᱵᱟ᱾ ᱢᱟ, ᱟᱹᱵᱤᱱ ᱫᱚ ᱜᱟᱛᱮᱭᱟ ᱱᱚᱰᱮ ᱛᱟᱦᱮᱸ ᱦᱟᱛᱟᱲᱚᱜ ᱵᱤᱱ᱾ ᱤᱧ ᱫᱚ ᱟᱵᱚᱣᱟᱜ ᱚᱱᱟ ᱯᱷᱮᱠᱴᱨᱤ ᱥᱮᱱ ᱠᱟᱹᱡ ᱤᱧ ᱫᱟᱬᱟ ᱵᱟᱲᱟ ᱟᱹᱜᱩ ᱞᱮᱜᱮ, ᱦᱳᱭ ᱥᱮ? ᱦᱚᱸ ᱵᱟᱵᱟ᱾ ᱦᱮᱸ, ᱢᱟ ᱵᱤᱴᱤ, ᱢᱟ᱾ ᱢᱟ ᱵᱤᱴᱤ, ᱢᱟ᱾ ᱦᱚᱸ, ᱢᱟᱨᱟᱝᱵᱟ᱾ ᱥᱟᱹᱨᱤ ᱜᱮ ᱵᱟᱫᱚᱞᱤ, ᱟᱞᱮ ᱞᱟᱜᱟᱱ ᱡᱟᱦᱟᱸᱢ ᱠᱟᱹᱢᱤ ᱟᱠᱟᱫᱼᱟ, ᱚᱱᱟ ᱫᱚ ᱛᱤᱥ ᱦᱚᱸ ᱵᱟᱞᱮ ᱦᱟᱞᱟ ᱫᱟᱲᱮᱭᱟᱜᱼᱟ᱾ ᱠᱷᱟᱹᱞᱤ ᱠᱟᱛᱷᱟ ᱨᱮᱦᱚᱸ ᱤᱧ ᱢᱟᱨᱟᱝᱵᱟ ᱫᱚᱭ ᱵᱟᱲᱟᱭᱟ, ᱟᱢ ᱫᱚ ᱟᱡᱤᱡ ᱦᱚᱯᱚᱱ ᱮᱨᱟ ᱠᱟᱱᱟᱢ᱾ ᱮᱲᱮ ᱠᱟᱛᱷᱟ ᱨᱮᱦᱚᱸ ᱤᱧ ᱢᱟᱨᱟᱝᱵᱟ ᱫᱚᱭ ᱵᱟᱲᱟᱭᱟ, ᱟᱢ ᱫᱚ ᱤᱧᱤᱡ ᱜᱟᱛᱮ ᱠᱟᱱᱟᱢ᱾ ᱟᱢ ᱠᱷᱟᱹᱛᱤᱨ ᱛᱮ ᱤᱧ ᱢᱟᱨᱟᱝᱵᱟᱭ ᱵᱮᱥ ᱟᱠᱟᱱᱟ ᱟᱨ ᱵᱟᱧᱪᱟᱣ ᱢᱮᱱᱟᱭ᱾ ᱱᱚᱣᱟ ᱨᱤᱱ ᱫᱚ ᱛᱤᱥ ᱦᱚᱸ ᱵᱟᱹᱧ ᱦᱟᱞᱟ ᱫᱟᱲᱮᱭᱟᱜᱼᱟ ᱵᱟᱫᱚᱞᱤ, ᱛᱤᱥ ᱦᱚᱸ ᱵᱟᱹᱧ ᱦᱟᱞᱟ ᱫᱟᱲᱮᱭᱟᱜᱼᱟ᱾ ᱮ ᱯᱚᱨᱟᱭᱱᱤ, ᱚᱱᱟ ᱰᱨᱟᱢᱟ ᱠᱚᱫᱚ ᱤᱠᱟᱹ ᱠᱟᱜ ᱢᱮ᱾ ᱛᱮᱦᱮᱧ ᱠᱷᱚᱱ ᱤᱧ ᱚᱠᱟ ᱞᱮᱠᱟᱧ ᱢᱮᱛᱟᱢᱟ, ᱟᱢ ᱦᱚᱸ ᱴᱷᱤᱠ ᱚᱱᱠᱟ ᱜᱮ ᱠᱟᱹᱢᱤ ᱦᱩᱭᱩᱜ ᱛᱟᱢᱟ᱾ ᱢᱟᱱᱮ, ᱟᱢᱟᱜ ᱠᱟᱛᱷᱟ ᱵᱟᱹᱧ ᱵᱩᱡᱷᱟᱹᱣ ᱫᱟᱲᱮᱭᱟᱱᱟ᱾ ᱵᱟᱢ ᱵᱩᱡᱷᱟᱹᱣ ᱞᱮᱭᱟ? ᱛᱚᱵᱮ ᱢᱤᱢᱤᱫᱴᱟᱝ ᱛᱤᱧ ᱞᱟᱹᱭᱟᱢ ᱠᱟᱱᱟ, ᱟᱸᱡᱚᱢ ᱢᱮ᱾ ᱱᱚᱢᱵᱚᱨ 1, ᱤᱧ ᱮᱠᱥᱟᱨᱥᱟᱭᱤᱡᱽ ᱠᱷᱚᱱᱤᱧ ᱨᱩᱣᱟᱹᱲ ᱞᱮᱱᱠᱷᱟᱱ ᱜᱞᱟᱥ ᱛᱚᱣᱟᱢ ᱥᱮᱴᱮᱨᱟᱹᱧᱟ᱾ ᱱᱚᱢᱵᱚᱨ 2, ᱵᱟᱫᱚᱞᱤ, ᱤᱧ ᱛᱩᱯᱩ ᱠᱷᱚᱱᱤᱧ ᱨᱩᱣᱟᱹᱲ ᱦᱮᱡ ᱞᱮᱱᱠᱷᱟᱱ ᱰᱟᱭᱱᱤᱝ ᱴᱮᱵᱩᱞ ᱨᱮ ᱞᱚᱞᱚ ᱫᱟᱠᱟ ᱟᱨ ᱩᱛᱩ ᱨᱮᱰᱤ ᱠᱟᱛᱮᱢ ᱫᱚᱦᱚ ᱠᱟᱜᱼᱟ᱾ ᱱᱚᱢᱵᱚᱨ 3, ᱵᱟᱫᱚᱞᱤ, ᱤᱧᱟᱹᱜ ᱥᱟᱹᱲᱤ ᱥᱟᱭᱟ ᱵᱞᱟᱣᱩᱡᱽ ᱟᱢ ᱛᱮ ᱛᱮᱢ ᱥᱟᱯᱷᱟᱭ ᱛᱤᱧᱟ᱾ ᱱᱚᱢᱵᱚᱨ 4, ᱛᱟᱦᱮᱱᱚ, ᱤᱱᱟᱹ ᱜᱮ ᱚᱰᱟᱨᱟᱹᱧ ᱢᱮ᱾ ᱤᱧ ᱫᱚ ᱪᱤᱞᱤᱢ ᱵᱷᱟᱵᱤ ᱠᱤᱫᱤᱧᱟ? ᱢᱤᱫᱴᱟᱝ ᱜᱩᱛᱤᱡ ᱦᱚᱯᱚᱱ ᱮᱨᱟ᱾ ᱢᱤᱫᱴᱟᱝ ᱜᱩᱛᱤᱡ ᱦᱚᱯᱚᱱ ᱮᱨᱟ ᱥᱟᱱᱟᱢ ᱦᱚᱲ ᱪᱮᱫ ᱞᱮᱠᱟ ᱠᱚ ᱵᱷᱟᱹᱵᱤ ᱠᱚᱣᱟ, ᱤᱧ ᱦᱚᱸ ᱚᱱᱠᱟ ᱜᱤᱧ ᱵᱷᱟᱹᱵᱤᱧ ᱢᱮᱭᱟ᱾ ᱢᱚᱱᱮ ᱢᱮ ᱢᱤᱫᱴᱟᱝ ᱠᱟᱹᱲᱢᱤ ᱠᱩᱲᱤ᱾ ᱵᱟᱫᱚᱞᱤ, ᱤᱧ ᱫᱚ ᱢᱤᱫᱴᱟᱝ ᱜᱩᱛᱤᱡ ᱦᱚᱯᱚᱱ ᱮᱨᱟ ᱨᱮᱦᱚᱸ ᱱᱚᱣᱟ ᱚᱲᱟᱜ ᱫᱚ ᱠᱤᱥᱟᱹᱬ ᱦᱚᱯᱚᱱᱟᱜ ᱵᱮᱵᱷᱟᱨᱤᱧ ᱧᱟᱢᱮᱭᱟ᱾ ᱤᱧᱤᱡ ᱠᱤᱥᱟᱹᱬ ᱦᱚᱸ ᱟᱡᱤᱡ ᱦᱚᱯᱚᱱ ᱮᱨᱟ ᱠᱷᱚᱱ ᱫᱚ ᱵᱟᱹᱲᱛᱤ ᱜᱮ ᱥᱚᱦᱟᱜᱽ ᱫᱩᱞᱟᱹᱲ ᱠᱟᱣᱫᱤᱧᱟ᱾ ᱟᱪᱪᱷᱟ, ᱚᱱᱠᱟᱱ ᱠᱟᱛᱷᱟ᱾ ᱤᱧᱤᱡ ᱠᱤᱥᱟᱹᱬ ᱦᱚᱸ ᱟᱡᱤᱡ ᱦᱚᱯᱚᱱ ᱠᱷᱚᱱ ᱫᱚ ᱵᱟᱹᱲᱛᱤ ᱜᱮ ᱥᱚᱦᱟᱜᱽ ᱫᱩᱞᱟᱹᱲ ᱟᱠᱟᱫᱤᱧᱟ᱾ ᱟᱨ ᱟᱢ ᱦᱚᱞᱟ ᱦᱮᱡ ᱠᱟᱛᱮ ᱛᱮᱦᱮᱧ ᱤᱧ ᱪᱮᱛᱟᱱ ᱨᱮ ᱦᱩᱠᱩᱢᱮᱢ ᱪᱟᱞᱟᱣᱮᱜᱼᱟ? ᱵᱟᱫᱚᱞᱤ! ᱦᱚᱞᱟᱧ ᱦᱤᱡᱩᱜ ᱟᱨ ᱛᱮᱦᱮᱧᱤᱧ ᱦᱤᱡᱩᱜ, ᱢᱮᱱᱠᱷᱟᱱ ᱤᱧᱟᱹᱜ ᱩᱯᱨᱩᱢ ᱫᱚ ᱦᱩᱭᱩᱜ ᱠᱟᱱᱟ ᱨᱟᱢᱫᱟᱥ ᱦᱮᱢᱵᱨᱚᱢᱤᱡ ᱦᱚᱯᱚᱱ ᱮᱨᱟ ᱨᱟᱱᱤ ᱦᱮᱢᱵᱨᱚᱢ᱾ ᱵᱩᱡᱷᱟᱹᱣ ᱠᱮᱜᱼᱟᱢ? ᱟᱨ ᱱᱚᱣᱟ ᱦᱚᱸ ᱵᱷᱟᱹᱜᱤ ᱴᱷᱤᱠ ᱴᱷᱤᱠᱟᱹ ᱫᱚᱦᱚ ᱠᱟᱜ ᱢᱮ, ᱟᱢ ᱫᱚᱢ ᱦᱩᱭᱩᱜ ᱠᱟᱱᱟ ᱰᱩᱯᱞᱤᱠᱮᱴ ᱨᱟᱱᱤ ᱦᱮᱢᱵᱨᱚᱢ᱾ ᱤᱧ ᱡᱩᱫᱤᱧ ᱤᱪᱪᱷᱟᱹᱭᱟ, ᱟᱢᱟᱜ ᱚᱥᱚᱞ ᱨᱩᱯ ᱫᱚ ᱢᱤᱫ ᱫᱤᱱ ᱵᱟᱝ ᱢᱤᱫ ᱫᱤᱱ ᱥᱚᱫᱚᱨ ᱜᱮ ᱛᱟᱢᱟ᱾ ᱤᱠᱷᱟᱹᱱ ᱵᱷᱟᱹᱜᱤ ᱴᱷᱤᱠ ᱩᱭᱦᱟᱹᱨ ᱫᱚᱦᱚ ᱠᱟᱜ ᱢᱮ, ᱞᱚᱥ ᱫᱚ ᱟᱢᱟᱜ ᱜᱮ ᱦᱩᱭᱩᱜᱼᱟ᱾ ᱢᱟᱱᱮ? ᱢᱟᱱᱮ ᱫᱚ ᱟᱹᱰᱤ ᱟᱞᱜᱟ ᱜᱮᱭᱟ᱾ ᱛᱤᱱ ᱡᱚᱦᱚᱜ ᱨᱟᱢᱫᱟᱥ ᱦᱮᱢᱵᱨᱚᱢᱮ ᱵᱟᱲᱟᱭ ᱧᱟᱢᱟ ᱤᱧ ᱫᱚ ᱟᱡᱤᱡ ᱚᱨᱤᱡᱤᱱᱟᱞ ᱦᱚᱯᱚᱱ ᱮᱨᱟ ᱨᱟᱱᱤ ᱦᱮᱢᱵᱨᱚᱢ ᱫᱚᱧ ᱵᱟᱝ ᱠᱟᱱᱟ, ᱛᱚᱵᱮ ᱟᱡᱟᱜ ᱚᱵᱚᱥᱛᱷᱟ ᱪᱮᱫ ᱪᱤᱠᱟᱹᱜᱼᱟ ᱵᱷᱟᱹᱵᱤ ᱫᱟᱲᱮᱭᱟᱜ ᱠᱟᱱᱟᱢ ᱛᱚ? ᱵᱟᱫᱚᱞᱤ! ᱟᱨ ᱢᱤᱫ ᱫᱷᱟᱣ ᱦᱟᱨᱴ ᱮᱴᱟᱠ ᱧᱟᱢᱮᱭᱟ ᱟᱨ ᱦᱟᱱᱟ ᱯᱩᱨᱤ ᱦᱚᱸᱭ ᱯᱟᱨᱚᱢ ᱫᱟᱲᱮᱭᱟᱜᱼᱟ᱾ ᱵᱟᱝ! ᱨᱟᱢᱫᱟᱥ ᱦᱮᱢᱵᱨᱚᱢᱮ ᱜᱚᱡ ᱞᱮᱱᱠᱷᱟᱱ ᱟᱹᱵᱤᱱ ᱟᱯᱟ ᱦᱚᱯᱚᱱᱟᱜ ᱱᱚᱣᱟ ᱚᱲᱟᱜ ᱨᱮ ᱴᱷᱟᱶ ᱜᱮ ᱵᱟᱝ ᱛᱟᱦᱮᱱ ᱛᱟᱹᱵᱤᱱᱟ᱾ ᱥᱟᱞᱠᱷᱟᱱ ᱵᱟᱹᱵᱩ ᱵᱤᱱ ᱮᱢ ᱠᱟᱣᱫᱮ ᱠᱟᱛᱷᱟ ᱡᱩᱫᱤ ᱵᱟᱵᱤᱱ ᱫᱚᱦᱚ ᱫᱟᱲᱮᱭᱟᱜᱼᱟ, ᱛᱚᱵᱮ ᱫᱚ ᱟᱹᱵᱤᱱ ᱫᱚ ᱢᱤᱫᱴᱮᱱ ᱵᱮᱤᱢᱟᱱ ᱫᱷᱟᱯᱟᱵᱟᱡᱽ ᱢᱮᱱᱛᱮ ᱵᱤᱱ ᱞᱮᱠᱷᱟᱜᱼᱟ᱾ ᱵᱟᱝᱟ, ᱵᱟᱝᱟ ᱵᱟᱫᱚᱞᱤ, ᱚᱱᱠᱟᱱ ᱠᱟᱛᱷᱟ ᱫᱚ ᱟᱞᱚᱢ ᱞᱟᱹᱭᱟ, ᱚᱱᱠᱟᱱ ᱠᱟᱛᱷᱟ ᱫᱚ ᱟᱞᱚᱢ ᱞᱟᱹᱭᱟ᱾ ᱱᱤᱛᱚᱜ ᱫᱚ ᱵᱷᱟᱜᱮ ᱴᱷᱤᱠ ᱪᱤᱱᱛᱟᱹ ᱟᱹᱪᱩᱨ ᱠᱟᱛᱮ ᱞᱟᱹᱭ ᱢᱮ, ᱤᱧᱟᱹᱜ ᱟᱥᱚᱞ ᱨᱩᱯᱮᱢ ᱥᱚᱫᱚᱨᱟ ᱥᱮ ᱟᱢᱤᱡ ᱠᱤᱥᱟᱹᱬᱟᱜ ᱜᱚᱡ ᱦᱚᱲᱢᱚᱢ ᱧᱮᱞᱟ? ᱵᱟᱫᱚᱞᱤ! ᱞᱟᱹᱭ ᱢᱮ ᱯᱚᱨᱟᱱᱤ, ᱛᱮᱦᱮᱧ ᱠᱷᱚᱱ ᱤᱧᱟᱹᱜ ᱦᱩᱠᱩᱢ ᱞᱮᱠᱟᱛᱮᱢ ᱠᱟᱹᱢᱤᱭᱟ ᱥᱮ ᱵᱟᱝᱟ? ᱵᱟᱫᱚᱞᱤ! ᱞᱟᱹᱭ ᱢᱮ ᱯᱚᱨᱟᱱᱤ, ᱛᱮᱦᱮᱧ ᱠᱷᱚᱱ ᱤᱧᱟᱹᱜ ᱠᱟᱛᱷᱟ ᱛᱮᱢ ᱠᱟᱹᱢᱤᱭᱟ ᱥᱮ ᱵᱟᱝᱟ? ᱞᱟᱹᱭ ᱢᱮ, ᱞᱚᱜᱚᱱ ᱞᱟᱹᱭ ᱢᱮ᱾ ᱟᱢᱟᱜ ᱠᱟᱛᱷᱟ ᱞᱮᱠᱟᱛᱤᱧ ᱠᱟᱹᱢᱤᱭᱟ᱾ ᱟᱢ ᱚᱠᱟ ᱞᱮᱠᱟᱢ ᱢᱤᱛᱟᱹᱧᱟ, ᱚᱱᱠᱟ ᱜᱤᱧ ᱟᱸᱡᱚᱢᱟ᱾ ᱟᱢᱟᱜ ᱡᱚᱛᱚ ᱠᱟᱛᱷᱟ ᱢᱟᱱᱟᱣ ᱵᱟᱛᱟᱣ ᱞᱟᱹᱜᱤᱫ ᱨᱮᱵᱮᱱ ᱢᱤᱱᱟᱹᱧᱟ᱾ ᱚᱱᱟ ᱰᱨᱟᱢᱟ ᱠᱚᱫᱚ ᱤᱠᱟᱹ ᱠᱟᱜ ᱢᱮ᱾ ᱤᱧ ᱛᱩᱯᱩᱱᱤᱧ ᱥᱮᱱᱚᱜ ᱠᱟᱱᱟ᱾ ᱤᱧ ᱨᱩᱣᱟᱹᱲ ᱦᱮᱡ ᱵᱟᱫ ᱛᱮ ᱡᱮᱢᱚᱱ ᱫᱟᱠᱟ ᱩᱛᱩ ᱨᱮᱰᱤ ᱨᱮᱢ ᱫᱚᱦᱚ ᱠᱟᱜᱼᱟ᱾ ᱠᱩᱲᱤ ᱠᱟᱹᱱᱟᱹᱧ, ᱤᱠᱷᱟᱹᱱ ᱥᱟᱫᱟ ᱥᱤᱫᱟᱹ ᱠᱩᱲᱤ ᱛᱤᱧ᱾ ᱛᱤᱱᱟᱹᱜ ᱤᱧ ᱥᱟᱵᱚᱜ ᱠᱟᱱᱟ, ᱱᱤᱭᱟᱹ ᱫᱷᱟᱣ ᱫᱚ ᱵᱟᱧᱪᱟᱣ ᱜᱮ ᱢᱤᱛᱟᱹᱧ᱾ ᱵᱟᱝ ᱴᱤᱠᱟᱹᱨᱟ᱾ ᱫᱟᱫᱟ᱾ ᱟᱢ ᱫᱚ ᱢᱚᱴᱮ ᱢᱚᱴᱮ ᱟᱞᱚᱢ ᱵᱚᱛᱚᱨᱚᱜᱼᱟ᱾ ᱯᱩᱞᱤᱥ ᱟᱢᱟᱜ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱥᱟᱞᱠᱷᱟᱱ ᱫᱟᱫᱟ᱾ ᱭᱮᱥ, ᱤᱧ ᱥᱟᱞᱠᱷᱟᱱ ᱦᱮᱢᱵᱨᱚᱢ ᱤᱧ ᱢᱮᱱᱮᱜᱼᱟ᱾ ᱯᱩᱞᱤᱥ ᱟᱢᱟᱜ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱢᱚᱴᱮ ᱢᱚᱴᱮ ᱟᱞᱚᱢ ᱵᱚᱛᱚᱨᱚᱜᱼᱟ᱾ ᱡᱚᱢ ᱧᱩ ᱠᱟᱛᱮ ᱟᱨᱟᱢ ᱥᱮ ᱜᱤᱛᱤᱡᱚᱜ ᱢᱮ᱾ ᱥᱟᱞᱠᱷᱟᱱ ᱫᱟᱫᱟ᱾ Are you stupid? ᱚᱠᱟ ᱠᱟᱛᱷᱟᱧ ᱢᱮᱛᱟᱫ ᱢᱮ ᱚᱱᱟ ᱠᱟᱹᱢᱤ ᱠᱟᱹᱢᱤ ᱢᱮ᱾ Out. I say fast to get out. ᱜᱚᱲᱚᱢᱮᱭᱟ᱾ ᱳᱭ᱾ ᱮ ᱜᱚᱲᱚᱢ᱾ ᱳᱭ᱾ ᱡᱟᱦᱟᱸ ᱦᱩᱭᱱᱟ ᱚᱱᱟ ᱦᱚᱸ ᱟᱹᱰᱤ ᱱᱟᱯᱟᱭᱮᱱ ᱜᱮ ᱜᱚᱲᱚᱢ᱾ ᱱᱟᱯᱟᱭᱮᱱ ᱜᱮᱭᱟ? ᱥᱟᱞᱠᱷᱟᱱ ᱜᱚᱲᱚᱢ, ᱟᱢᱟᱜ ᱵᱚᱦᱚᱜ ᱫᱚ ᱵᱟᱹᱲᱤᱡ ᱮᱱ ᱛᱟᱢᱟ ᱥᱮ ᱪᱮᱫ? ᱮᱛᱮ ᱡᱟᱦᱟᱸᱭ ᱜᱚᱜᱚᱭ ᱞᱟᱝ ᱵᱷᱮᱡᱟ ᱞᱮᱫ ᱠᱤᱱᱟ, ᱩᱱᱤ ᱦᱚᱸ ᱵᱟᱝ ᱜᱚᱡ ᱠᱟᱛᱮ ᱠᱤᱱ ᱫᱟᱹᱲ ᱯᱩᱪᱩᱡ ᱦᱚᱪᱚ ᱠᱮᱫᱮᱭᱟ᱾ ᱟᱨᱦᱚᱸ ᱢᱮᱱᱟ ᱟᱹᱰᱤ ᱱᱟᱯᱟᱭᱮᱱ ᱜᱮᱭᱟ᱾ ᱱᱟᱯᱟᱭᱮᱱᱟ ᱜᱚᱲᱚᱢ, ᱟᱹᱰᱤ ᱛᱮᱫ ᱜᱮ ᱱᱟᱯᱟᱭᱮᱱᱟ᱾ ᱪᱤᱠᱟᱹᱛᱮ? ᱪᱮᱫᱟᱜ ᱥᱮ ᱨᱟᱱᱤ ᱟᱡᱟᱜ ᱛᱤ ᱛᱮ ᱵᱟᱝᱠᱷᱟᱭ ᱢᱟᱰᱟᱨ ᱠᱮᱫᱮ ᱢᱮᱱᱫᱚ ᱨᱟᱱᱤ ᱱᱤᱛᱚᱜ ᱢᱤᱫᱴᱟᱝ ᱠᱷᱩᱱᱤ ᱟᱥᱟᱢᱤ, ᱢᱟᱰᱟᱨᱟᱨ᱾ ᱯᱩᱞᱤᱥ ᱵᱚᱛᱚᱨ ᱛᱮ, ᱟᱨᱮᱥᱴ ᱵᱚᱛᱚᱨ ᱛᱮ ᱱᱚᱣᱟ ᱚᱲᱟᱜ ᱛᱮ ᱩᱱᱟᱹᱜ ᱞᱚᱜᱚᱱ ᱫᱚ ᱵᱟᱭ ᱨᱩᱣᱟᱹᱲ ᱦᱤᱡᱩᱜᱼᱟ᱾ ᱴᱷᱤᱠ ᱱᱚᱣᱟ ᱛᱟᱠ ᱨᱮ ᱡᱟᱦᱟᱸ ᱠᱷᱚᱱ ᱜᱮ ᱢᱤᱫᱴᱟᱝ ᱠᱩᱲᱤ ᱯᱟᱱᱛᱮ ᱯᱟᱸᱡᱟ ᱧᱟᱢ ᱠᱟᱛᱮ ᱨᱟᱢᱫᱟᱥ ᱦᱚᱯᱚᱱ ᱮᱨᱟ ᱴᱷᱟᱶ ᱞᱟᱝ ᱯᱷᱤᱴᱤᱝ ᱜᱚᱫ ᱠᱟᱭ᱾ ᱛᱟᱦᱞᱮ ᱵᱟᱭ ᱱᱟᱯᱟᱭᱚᱜ ᱛᱮ? ᱟᱹᱰᱤ ᱯᱷᱟᱥᱴ ᱠᱞᱟᱥ ᱟᱭᱰᱤᱭᱟ ᱥᱟᱞᱠᱷᱟᱱ ᱜᱚᱲᱚᱢ, ᱟᱹᱰᱤ ᱯᱷᱟᱥᱴ ᱠᱞᱟᱥ ᱟᱭᱰᱤᱭᱟ᱾ ᱭᱟ, ᱧᱮᱞ ᱢᱮ, ᱱᱤᱭᱟᱹ ᱛᱟᱭᱚᱢ ᱠᱚᱨᱟᱣ ᱠᱟᱛᱮᱧ ᱫᱮᱠᱷᱟᱣ ᱟᱢᱟ᱾ ᱟᱪᱪᱷᱟ ᱥᱟᱞᱠᱷᱟᱱ ᱜᱚᱲᱚᱢ, ᱭᱟ, ᱚᱱᱠᱟᱱ ᱠᱩᱲᱤ ᱜᱮ ᱚᱠᱟ ᱨᱮᱞᱟᱝ ᱧᱟᱢᱮ? ᱦᱚᱸ, ᱚᱱᱟ ᱜᱮᱛᱚ ᱪᱤᱱᱛᱟᱹ ᱨᱮᱭᱟᱜ ᱠᱟᱛᱷᱟ ᱢᱟ ᱜᱚᱲᱚᱢ᱾ ᱱᱤᱛᱚᱜ ᱚᱱᱠᱟᱱ ᱠᱩᱲᱤ ᱱᱤᱛᱚᱜ ᱧᱟᱢᱮᱭᱟᱞᱟᱝ ᱵᱟᱝ ᱚᱠᱟᱨᱮ? ᱤᱧ ᱫᱚ ᱫᱩᱠ ᱠᱟᱱ, ᱤᱧ ᱫᱚ ᱫᱩᱠ ᱠᱟᱱ᱾ ᱟᱨᱮ, ᱟᱨᱮ! ᱮᱭ, ᱟᱢ ᱚᱠᱚᱭ? ᱦᱮᱸ? ᱟᱢ ᱚᱠᱚᱭ? ᱟᱨᱮ, ᱭᱟ ᱢᱩᱠᱚᱭ! ᱯᱮᱲᱟ ᱫᱟᱫᱟ, ᱵᱟᱡᱟᱨ ᱛᱟᱲᱟᱛᱮ ᱦᱤᱡᱩᱜ ᱠᱟᱱ ᱛᱟᱦᱮᱸᱫ᱾ ᱦᱮᱸ? ᱢᱮᱱᱠᱷᱟᱱ ᱪᱮᱫᱟᱜ ᱪᱚ ᱢᱤᱫᱴᱟᱝ ᱯᱩᱞᱤᱥ ᱤᱧᱮ ᱯᱟᱸᱡᱟ ᱟᱠᱟᱫᱤᱧᱟ᱾ ᱯᱩᱞᱤᱥ? ᱟᱨ ᱧᱮᱞ ᱛᱤᱧ ᱫᱟᱹᱲ ᱠᱮᱫ ᱠᱷᱟᱱ ᱟᱨᱦᱚᱸᱭ ᱠᱩᱫᱟᱹᱣ ᱟᱠᱟᱫᱤᱧᱟ᱾ ᱦᱮᱸ? ᱯᱟᱞᱮ ᱚᱠᱚᱭᱟᱜ ᱯᱚᱠᱮᱴ ᱢᱟᱨ ᱠᱚ ᱦᱩᱭ ᱵᱟᱲᱟ ᱞᱮᱠᱟ᱾ ᱦᱮᱸ, ᱯᱟᱞᱮᱱ ᱟᱢ ᱚᱠᱚᱭ ᱯᱚᱠᱮᱴ ᱢᱟᱨ ᱠᱟᱱᱟ? ᱦᱮᱸ? ᱦᱮᱸ? ᱚᱠᱚᱭ ᱠᱟᱱᱟᱢ? ᱥᱟᱹᱨᱤ ᱠᱟᱛᱷᱟ ᱞᱟᱹᱭ ᱢᱮ, ᱚᱠᱚᱭ ᱠᱟᱱᱟᱢ ᱟᱢ? ᱟᱢ ᱟᱨ ᱡᱟᱦᱟᱸᱭ ᱫᱚ ᱵᱟᱝ, ᱤᱧᱟᱹᱜ ᱯᱚᱠᱮᱴ ᱢᱟᱨ ᱦᱩᱭ ᱟᱠᱟᱱᱟ᱾ ᱦᱮᱸ? ᱛᱚᱵᱮ, ᱛᱚᱵᱮ, ᱟᱨᱮ ᱵᱟᱦ, ᱟᱢᱟᱜ ᱥᱟᱦᱚᱥ ᱢᱟ ᱠᱚᱢ ᱵᱟᱝ ᱛᱟᱢᱟ᱾ ᱯᱩᱞᱤᱥ ᱦᱚᱸ ᱢᱮᱫ ᱥᱟᱢᱟᱝ ᱠᱷᱚᱱ ᱫᱟᱹᱲ ᱵᱩᱡᱩᱨ ᱥᱟᱱᱟᱭᱮᱫ ᱢᱮᱭᱟ᱾ ᱟᱨᱤᱧ ᱧᱮᱞ ᱟᱠᱟᱫᱮᱭᱟ, ᱱᱩᱭ ᱠᱩᱲᱤ ᱜᱮ ᱤᱧ ᱥᱩᱨ ᱨᱮ ᱛᱟᱦᱮᱸ ᱞᱮᱱᱟᱭ᱾ ᱱᱩᱭ ᱜᱮ ᱤᱧᱟᱹᱜ ᱯᱚᱭᱥᱟ ᱠᱚᱨᱮ ᱫᱟᱹᱲ ᱟᱠᱟᱫ᱾ ᱧᱮᱞ ᱯᱩᱞᱤᱥ ᱵᱟᱹᱵᱩ, ᱰᱟᱣᱩᱴ ᱫᱚ ᱡᱟᱦᱟᱸ ᱱᱚᱣᱟ ᱯᱚᱠᱮᱴ ᱢᱟᱨ ᱵᱷᱟᱵᱤ ᱫᱚ, ᱚᱱᱟ ᱫᱚ ᱤᱧᱟᱹᱜ ᱩᱭᱦᱟᱹᱨ ᱛᱮ ᱮᱠᱫᱚᱢ ᱵᱟᱹᱲᱤᱡ ᱠᱟᱹᱢᱤ ᱠᱟᱱᱟ᱾ ᱱᱳ, ᱰᱟᱣᱩᱴ ᱫᱚ ᱵᱟᱝ ᱢᱤᱥᱴᱟᱨ, ᱤᱧᱟᱹᱜ ᱩᱨᱤᱡ ᱯᱟᱹᱛᱭᱟᱹᱣ ᱱᱤᱛ ᱦᱚᱸ ᱚᱱᱟ ᱢᱟᱱᱤ ᱯᱚᱨᱥ ᱱᱩᱭ ᱠᱩᱲᱤ ᱴᱷᱮᱱ ᱜᱮ ᱢᱮᱱᱟᱜᱼᱟ᱾ ᱵᱟᱝᱟ, ᱤᱧ ᱫᱚ ᱚᱱᱟ ᱢᱟᱱᱤ ᱯᱚᱨᱥ ᱧᱮᱞ ᱦᱚᱸ ᱵᱟᱹᱧ ᱧᱮᱞ ᱟᱠᱟᱫᱼᱟ, ᱥᱮ ᱟᱹᱜᱩ ᱦᱚᱸ ᱵᱟᱹᱧ ᱟᱹᱜᱩ ᱟᱠᱟᱫᱼᱟ᱾ ᱯᱩᱞᱤᱥ ᱵᱟᱹᱵᱩ, ᱪᱮᱫᱟᱜ ᱠᱷᱟᱹᱞᱤ ᱛᱮᱵᱤᱱ ᱵᱚᱫᱱᱟᱢᱤᱧ ᱠᱟᱱᱟ ᱢᱟᱥᱮ? ᱡᱩᱫᱤ ᱵᱟᱢ ᱤᱫᱤ ᱠᱟᱢ, ᱛᱚᱵᱮ ᱤᱧ ᱧᱮᱞᱛᱮ ᱪᱮᱫᱟᱜ ᱮᱢ ᱫᱟᱹᱲᱮᱫ ᱛᱟᱦᱮᱸᱱ? ᱛᱟᱭᱚᱢ ᱠᱷᱚᱱ ᱩᱱᱤ ᱧᱟᱢ ᱠᱟᱱ ᱨᱮᱦᱚᱸ ᱵᱟᱢ ᱛᱤᱸᱜᱩᱱ ᱠᱟᱱᱟ ᱪᱮᱫᱟᱜ? ᱵᱟᱹᱧ ᱫᱟᱹᱲᱟ᱾ ᱱᱮᱛᱟᱨ ᱯᱩᱞᱤᱥ ᱠᱚ ᱥᱮ ᱫᱩᱥᱤ ᱱᱤᱨᱫᱩᱥᱤ ᱪᱤᱞᱤ ᱦᱚᱸ ᱵᱟᱠᱚ ᱵᱟᱛᱟᱣ ᱠᱚᱣᱟ᱾ ᱟᱹᱛᱷᱟᱹᱲᱤ ᱜᱮᱠᱚ ᱫᱟᱫᱟᱞᱟ᱾ ᱤᱧ ᱦᱚᱸ ᱫᱟᱞ ᱵᱚᱛᱚᱨ ᱛᱮᱜᱮᱧ ᱫᱟᱹᱲ ᱠᱟᱣᱱᱟ᱾ ᱢᱮᱛᱟᱢ ᱠᱟᱹᱱᱟᱹᱧ, ᱮᱲᱮ ᱠᱟᱛᱷᱟ ᱢᱚᱴᱮ ᱟᱞᱚᱢ ᱨᱚᱲᱟ᱾ ᱤᱧ ᱵᱷᱟᱹᱜᱤ ᱴᱷᱤᱠᱤᱧ ᱵᱟᱲᱟᱭᱟ, ᱤᱧᱟᱜ ᱢᱟᱱᱤ ᱯᱚᱨᱥ ᱫᱚ ᱟᱢ ᱜᱮᱢ ᱤᱫᱤ ᱟᱠᱟᱫ᱾ ᱵᱟᱝᱟ ᱥᱟᱨ, ᱱᱩᱭ ᱢᱟ ᱚᱱᱠᱟ ᱢᱟ ᱵᱟᱹᱧ ᱯᱚᱨᱚᱠᱮ ᱠᱟᱱᱟ᱾ ᱢᱤᱫᱴᱟᱝ ᱵᱷᱚᱫᱨᱚ ᱚᱲᱟᱜ ᱨᱤᱱᱤᱡ ᱠᱩᱲᱤ ᱜᱤᱫᱽᱨᱟᱹ ᱞᱮᱠᱟ ᱜᱮ ᱧᱮᱞᱚᱜ ᱠᱟᱱᱟ᱾ ᱱᱩᱭ ᱫᱚ ᱯᱟᱞᱮ ᱚᱱᱠᱟ ᱟᱡᱮ ᱵᱟᱡᱮ ᱠᱚᱫᱚ ᱵᱟᱭ ᱠᱟᱹᱢᱤᱭᱟ᱾ ᱳ ᱭᱩ, ᱥᱟᱴ ᱟᱯ! ᱟᱢ ᱫᱚ ᱛᱷᱤᱨ ᱞᱮᱱ ᱢᱮ᱾ ᱧᱮᱞ ᱢᱮ, ᱱᱤᱛ ᱜᱮ ᱱᱩᱭ ᱠᱩᱲᱤ ᱥᱚᱡᱽ ᱠᱟᱛᱮ ᱚᱱᱟ ᱢᱟᱱᱤ ᱯᱚᱨᱥ ᱤᱧ ᱚᱰᱚᱠᱮᱜᱼᱟ᱾ ᱮᱭ, ᱛᱤᱸᱜᱩ ᱛᱷᱤᱨᱚᱜ ᱢᱮ, ᱟᱢᱟᱜ ᱯᱚᱠᱮᱴ ᱤᱧ ᱥᱚᱨᱡᱟ᱾ ᱵᱟᱝᱟ, ᱵᱟᱹᱧ ᱧᱮᱞ ᱦᱚᱪᱚᱣᱟᱜᱼᱟ᱾ ᱪᱮᱫ ᱮᱢ ᱢᱮᱱ ᱠᱮᱜᱼᱟ? ᱵᱟᱢ ᱧᱮᱞ ᱦᱚᱪᱚᱣᱟᱜᱼᱟ? ᱵᱟᱝᱟ᱾ ᱮᱭ, ᱢᱮᱛᱟᱢ ᱠᱟᱹᱱᱟᱹᱧ ᱪᱩᱯᱪᱟᱯ ᱛᱤᱸᱜᱩ ᱛᱷᱤᱨᱚᱜ ᱢᱮ᱾ ᱢᱮᱛᱟᱢ ᱠᱟᱹᱱᱟᱹᱧ ᱪᱩᱯᱪᱟᱯ ᱛᱤᱸᱜᱩ ᱛᱷᱤᱨᱚᱜ ᱢᱮ, ᱟᱢᱟᱜ ᱯᱚᱠᱮᱴ ᱥᱟᱨᱪ ᱦᱩᱭᱩᱜᱼᱟ᱾ ᱪᱮᱞᱮ ᱤᱱᱥᱯᱮᱠᱴᱚᱨ ᱵᱟᱹᱵᱩ, ᱧᱟᱢ ᱠᱮᱜᱼᱟ ᱵᱤᱱ ᱥᱮ ᱟᱨᱦᱚᱸ ᱰᱨᱮᱥ ᱠᱚᱭ ᱨᱟᱲᱟᱭᱟ? I am sorry madam, ᱤᱧᱟᱹᱜ ᱢᱟᱱᱤ ᱯᱚᱨᱥ ᱠᱩᱢᱵᱽᱲᱩ ᱚᱠᱛᱚ ᱨᱮ ᱟᱹᱵᱤᱱ ᱜᱮ ᱥᱩᱨ ᱵᱤᱱ ᱛᱟᱦᱮᱸ ᱠᱟᱱᱟ ᱛᱚ, ᱚᱱᱟᱛᱮ ᱰᱟᱣᱩᱴ ᱛᱮᱜᱮᱧ ᱯᱷᱚᱞᱚ ᱞᱮᱫ ᱵᱤᱱᱟ᱾ ᱟᱪᱪᱷᱟ, ᱥᱟᱹᱨᱤᱜᱮ ᱤᱧ ᱫᱚ ᱠᱩᱢᱵᱽᱲᱩ ᱞᱮᱠᱟᱧ ᱧᱮᱞᱚᱜ ᱠᱟᱱᱟ ᱥᱮ ᱠᱩᱲᱤ ᱧᱮᱞ ᱛᱮᱜᱮ ᱵᱤᱱ ᱰᱟᱣᱩᱴ ᱠᱤᱫᱤᱧᱟ? ᱢᱟᱱᱮ? ᱵᱟᱲᱟᱭᱟᱹᱧ, ᱠᱚᱲᱟ ᱯᱩᱞᱤᱥ ᱛᱚ ᱠᱟᱹᱴᱤᱡ ᱞᱚᱜᱚᱱ ᱰᱟᱣᱩᱴ ᱠᱚ ᱵᱩᱡᱷᱟᱹᱣᱟ᱾ What? Police ᱵᱟᱹᱵᱩ, ᱟᱹᱵᱤᱱᱟᱜ ᱰᱟᱣᱩᱴ ᱠᱟᱹᱴᱤᱡ ᱠᱚᱢ ᱧᱚᱜ ᱛᱟᱹᱵᱤᱱ, ᱟᱨ ᱵᱟᱝᱠᱷᱟᱱ ᱰᱟᱣᱩᱴ ᱛᱮ ᱚᱠᱟ ᱦᱤᱞᱳᱜ ᱪᱚ ᱟᱹᱵᱤᱱᱤᱡ ᱮᱨᱟ ᱢᱚᱱᱮ ᱠᱟᱛᱮ ᱟᱨ ᱢᱤᱫ ᱦᱚᱲᱤᱡ ᱮᱨᱟ᱾ Are you shut up? No tension. ᱪᱟᱞᱟᱜ ᱵᱤᱱ᱾ ᱟᱨᱦᱚᱸ ᱵᱤᱱ ᱵᱤᱞᱚᱢ ᱞᱮᱠᱷᱟᱱ ᱦᱟᱱᱛᱮ ᱨᱮ ᱟᱥᱚᱞ ᱠᱩᱢᱵᱽᱲᱩ ᱫᱟᱹᱲ ᱯᱩᱪᱩᱡᱚᱜᱼᱟ᱾ ᱱᱩᱠᱩ ᱥᱟᱞᱟ ᱯᱩᱞᱤᱥ ᱡᱷᱚᱛᱚ ᱠᱚ ᱤᱱᱠᱟᱹᱱ ᱜᱮᱭᱟ᱾ ᱮᱭᱟ, ᱟᱥᱚᱞ ᱟᱥᱟᱢᱤ ᱫᱚ ᱛᱤᱥ ᱦᱚᱸ ᱵᱟᱠᱚ ᱥᱟᱵ ᱫᱟᱲᱮᱭᱟᱠᱚᱣᱟ᱾ ᱵᱟᱝ ᱜᱮ ᱵᱟᱝ᱾ ᱮᱭᱟ, ᱚᱠᱚᱭ ᱚᱠᱟ ᱞᱮᱠᱟᱱ ᱵᱷᱚᱫᱚᱨᱟᱱ ᱠᱩᱲᱤ ᱜᱤᱫᱽᱨᱟᱹ, ᱚᱱᱟ ᱦᱚᱸ ᱢᱚᱴᱮ ᱢᱚᱴᱮ ᱵᱟᱠᱚ ᱧᱮᱞ ᱴᱷᱤᱠ ᱠᱚᱣᱟ᱾ ᱵᱟᱝᱟ ᱢᱤᱥᱴᱟᱨ, ᱟᱹᱵᱤᱱᱟᱜ ᱚᱱᱩᱢᱟᱱ ᱫᱚ ᱯᱩᱨᱟᱹᱯᱩᱨᱤ ᱵᱷᱩᱞ ᱜᱮᱭᱟ᱾ ᱵᱷᱩᱞ ᱜᱮᱭᱟ? ᱢᱟᱱᱮ? ᱩᱱᱤ ᱯᱩᱞᱤᱥ ᱵᱟᱞᱟ ᱢᱚᱱᱤ ᱯᱚᱨᱥ ᱫᱚ ᱤᱧ ᱜᱮ ᱯᱚᱠᱮᱴ ᱢᱟᱨ ᱟᱠᱟᱫᱟ᱾ What? ᱟᱢ? ᱟᱨ ᱚᱱᱟ ᱢᱚᱱᱤ ᱯᱚᱨᱥ ᱫᱚ ᱱᱚᱜᱼᱚᱭ ᱛᱟᱦᱮᱸ ᱠᱟᱱᱟ᱾ ᱦᱮᱸ? ᱟᱢ ᱢᱟ ᱛᱟᱦᱞᱮ ᱟᱹᱰᱤ ᱰᱮᱧᱡᱟᱨᱥ ᱠᱩᱲᱤ ᱠᱟᱱᱟᱢ᱾ ᱢᱟᱭᱟ, ᱢᱟᱭᱟ, ᱛᱤᱱ ᱠᱚᱨᱮ ᱪᱚ ᱟᱹᱜᱩ ᱠᱟᱛᱮ ᱥᱟᱞᱠᱷᱟᱱ ᱵᱟᱹᱵᱩᱣᱟᱜ ᱯᱚᱠᱮᱴ ᱞᱟᱝ ᱦᱚᱲᱮᱫ ᱟᱠᱟᱫ ᱛᱟᱢᱟ᱾ ᱪᱮᱫ ᱭᱟ, ᱟᱹᱞᱤᱧ ᱫᱚ ᱵᱮᱸᱜᱮᱫ ᱟᱠᱟᱫ ᱛᱩᱞᱩᱡ ᱦᱚᱸ ᱵᱟᱹᱞᱤᱧ ᱧᱮᱞᱮᱫ ᱢᱮᱭᱟ᱾ ᱱᱚᱣᱟ ᱜᱮᱛᱚ ᱤᱧᱟᱹᱜ ᱥᱩᱯᱟᱨ ᱵᱨᱮᱱ ᱨᱮᱱᱟᱜ ᱠᱟᱢᱟᱞ᱾ ᱡᱟ ᱦᱳ, ᱠᱩᱲᱤ ᱠᱟᱱ ᱨᱮᱦᱚᱸ ᱟᱢᱟᱜ ᱥᱟᱦᱟᱥ ᱛᱟᱢᱤᱧ ᱥᱟᱨᱦᱟᱣ ᱠᱮᱜᱼᱟ᱾ ᱠᱩᱲᱤ ᱠᱟᱹᱱᱟᱹᱧ, ᱤᱠᱷᱟᱹᱱ ᱥᱟᱫᱟ ᱥᱤᱫᱟᱹ ᱠᱩᱲᱤ ᱫᱚᱧ ᱵᱟᱝ ᱠᱟᱱᱟ᱾ 420 ᱠᱩᱲᱤ᱾ ᱵᱩᱡᱷᱟᱹᱣ ᱠᱮᱜᱼᱟ ᱵᱤᱱ? ᱵᱟᱵᱤᱱ ᱵᱩᱡᱷᱟᱹᱣ ᱞᱮᱠᱷᱟᱱ ᱵᱩᱡᱷᱟᱹᱣ ᱞᱟᱹᱜᱤᱫ ᱨᱤᱠᱟᱹᱭ ᱵᱤᱱ᱾ ᱢᱟ ᱛᱚᱵᱮ, ᱤᱧ ᱫᱩᱧ ᱥᱮᱱ ᱞᱮᱱ ᱜᱮ᱾ ᱵᱟᱭ ᱵᱟᱭ᱾ ᱨᱟᱢ, ᱩᱱᱤ ᱠᱩᱲᱤ ᱦᱚᱦᱚᱣᱟᱭ ᱢᱮ᱾ ᱮᱭ 420! ᱦᱟᱯᱮ ᱦᱟᱯᱮ ᱛᱤᱸᱜᱩ ᱞᱮᱱ ᱢᱮ ᱟᱨ ᱨᱩᱣᱟᱹᱲ ᱞᱮᱱ ᱢᱮ᱾ ᱵᱟᱹᱵᱩᱭ ᱦᱚᱦᱚ ᱟᱠᱟᱫ, ᱠᱟᱛᱷᱟ ᱟᱸᱡᱚᱢ ᱞᱮᱢ᱾ ᱵᱟᱧᱪᱟᱣ ᱥᱟᱹᱫᱷᱩ ᱵᱟᱵᱟ᱾ ᱪᱮᱫ ᱠᱟᱛᱷᱟ? ᱟᱪᱪᱷᱟ ᱯᱮᱲᱟ ᱢᱟᱹᱭ, ᱟᱢᱟᱜ ᱩᱯᱨᱩᱢ ᱢᱟ ᱵᱟᱹᱧ ᱵᱟᱲᱟᱭ ᱫᱟᱲᱮᱭᱟᱫᱟ᱾ ᱧᱩᱛᱩᱢ ᱛᱤᱧ ᱫᱚ ᱵᱟᱫᱚᱞᱤ᱾ ᱟᱭᱳ ᱵᱟᱵᱟ ᱧᱩᱛᱩᱢ ᱫᱚ ᱵᱟᱹᱧ ᱞᱟᱹᱭᱟ᱾ ᱟᱨ ᱴᱷᱤᱠᱟᱹᱱᱟ ᱫᱚ ᱦᱟᱸᱰᱮ ᱱᱟᱰᱮ ᱜᱚᱴᱟ ᱜᱮ᱾ ᱟᱨ ᱤᱧᱟᱹᱜ ᱠᱟᱹᱢᱤ ᱠᱟᱨᱵᱟᱨ ᱠᱚᱢᱟ ᱟᱹᱵᱤᱱᱟᱜ ᱢᱮᱫ ᱥᱟᱢᱟᱝ ᱨᱮᱜᱮ ᱵᱤᱱ ᱧᱮᱞ ᱠᱮᱭᱟ᱾ ᱠᱚᱨᱟᱣ ᱠᱟᱛᱮᱢ ᱫᱮᱠᱷᱟᱣ ᱞᱤᱧᱟ ᱟᱨ ᱟᱹᱞᱤᱧ ᱦᱚᱸᱞᱤᱧ ᱧᱮᱞ ᱠᱮᱭᱟ᱾ ᱥᱟᱞᱠᱷᱟᱱ ᱜᱚᱲᱚᱢ, ᱱᱚᱣᱟ ᱜᱮ ᱨᱟᱭᱤᱴ ᱡᱤᱱᱤᱥ ᱫᱚ᱾ ᱠᱷᱚᱡ ᱟᱠᱟᱫ ᱡᱤᱱᱤᱥ ᱟᱡ ᱟᱡ ᱛᱮᱜᱮ ᱟᱞᱟᱝ ᱴᱷᱮᱱ ᱠᱷᱚᱡᱟᱭᱮᱱᱟ᱾ ᱢᱟᱱᱮ? ᱟᱪᱪᱷᱟ ᱯᱮᱲᱟ ᱢᱟᱹᱭ, ᱟᱢ ᱢᱤᱫᱴᱟᱝ ᱮᱢ ᱠᱟᱹᱢᱤ ᱫᱟᱲᱮᱭᱟᱜᱼᱟ? ᱞᱟᱹᱭ ᱵᱤᱱ ᱪᱮᱫ ᱠᱟᱹᱢᱤ? ᱢᱟᱱᱮ, ᱟᱢᱮᱢ ᱮᱠᱴᱤᱝ ᱫᱟᱲᱮᱭᱟᱜᱼᱟ? ᱮᱠᱴᱤᱝ? ᱵᱟᱝᱟ ᱵᱟᱵᱟ, ᱵᱟᱝᱟ᱾ ᱤᱧ ᱫᱚ ᱮᱠᱴᱤᱝ ᱯᱷᱮᱠᱴᱤᱝ ᱪᱮᱫ ᱦᱚᱸ ᱵᱟᱹᱧ ᱫᱟᱲᱮᱭᱟᱜᱼᱟ᱾ ᱟᱨ ᱡᱟᱛᱨᱟ ᱦᱚᱸ ᱵᱟᱹᱧ ᱡᱟᱛᱨᱟᱭᱟ᱾ ᱤᱧ ᱫᱚᱧ ᱥᱮᱱ ᱞᱮᱱ ᱜᱮ᱾ ᱟᱨ ᱵᱟᱝ, ᱟᱢ ᱫᱚ ᱱᱤᱭᱟᱹ ᱠᱟᱛᱷᱟ ᱫᱚ ᱵᱟᱢ ᱵᱩᱡᱷᱟᱹᱣ ᱫᱟᱲᱮᱭᱟᱜᱼᱟ᱾ ᱟᱢ ᱫᱚ ᱢᱮᱱᱟ ᱯᱟᱞᱮ ᱡᱟᱛᱨᱟ ᱯᱟᱹᱴᱤ ᱮᱠᱴᱤᱝ ᱠᱟᱛᱷᱟ, ᱚᱱᱟ ᱡᱟᱛᱨᱟ ᱯᱟᱹᱴᱤ ᱮᱠᱴᱤᱝ ᱠᱟᱛᱷᱟ ᱠᱚᱫᱚ ᱵᱟᱝᱟ᱾ ᱟᱫᱚ ᱛᱚᱵᱮ? ᱟᱹᱞᱤᱧ ᱫᱚ ᱚᱱᱟ ᱮᱠᱴᱤᱝ ᱠᱟᱛᱷᱟ ᱫᱚ ᱵᱟᱹᱞᱤᱧ ᱢᱮᱛᱟᱢ ᱠᱟᱱᱟ᱾ ᱟᱹᱞᱤᱧᱟᱜ ᱠᱟᱛᱷᱟ ᱫᱚ ᱦᱩᱭᱩᱜ ᱠᱟᱱᱟ, ᱱᱚᱛᱮ ᱟᱸᱡᱚᱢ ᱢᱮ᱾ ᱢᱤᱫᱴᱟᱝ ᱟᱹᱰᱤ ᱢᱟᱨᱟᱝ ᱠᱤᱥᱟᱹᱬ ᱨᱤᱱ ᱢᱤᱫ ᱦᱚᱯᱚᱱ ᱮᱨᱟ ᱜᱩᱱᱰᱟᱹ ᱠᱚ ᱠᱤᱰᱱᱟᱯ ᱟᱠᱟᱫᱮᱭᱟ᱾ ᱛᱮᱦᱮᱧ ᱠᱷᱚᱱ ᱟᱢ ᱩᱱᱤ ᱠᱤᱥᱟᱹᱬ ᱟᱡ ᱛᱟᱦᱮᱸ ᱠᱟᱛᱮ ᱟᱡᱤᱡ ᱦᱚᱯᱚᱱ ᱴᱷᱟᱶ ᱨᱮ ᱮᱠᱴᱤᱝ ᱦᱩᱭ ᱟᱢᱟ᱾ ᱟᱹᱞᱤᱧ ᱚᱠᱟ ᱞᱮᱠᱟ ᱰᱤᱨᱮᱠᱥᱚᱱ ᱞᱤᱧ ᱮᱢᱟᱢᱟ, ᱟᱢ ᱚᱱᱠᱟᱢ ᱮᱠᱴᱤᱝ ᱫᱟᱲᱮᱭᱟᱜ ᱠᱷᱟᱱ, ᱛᱤᱱᱟᱹᱝ ᱴᱟᱠᱟᱢ ᱠᱷᱚᱡᱚᱜᱼᱟ, ᱩᱱᱟᱹᱝ ᱴᱟᱠᱟ ᱜᱮᱞᱤᱧ ᱮᱢᱟᱢᱟ᱾ ᱚᱠᱟᱢ ᱠᱷᱚᱡᱚᱜᱼᱟ, ᱚᱱᱟ ᱞᱤᱧ ᱮᱢᱟᱢᱟ᱾ ᱢᱤᱫ ᱫᱷᱟᱣ ᱨᱮᱞᱤᱧ ᱢᱟᱞᱮ ᱢᱟᱞ ᱜᱚᱫ ᱠᱟᱢᱟ᱾ ᱪᱮᱫ ᱵᱤᱱ ᱢᱮᱱ ᱠᱮᱜᱼᱟ? ᱤᱧ ᱛᱤᱱᱟᱹᱜ ᱴᱟᱠᱟᱧ ᱠᱷᱚᱡᱟ, ᱩᱱᱟᱹᱜ ᱜᱮᱵᱤᱱ ᱮᱢᱟᱹᱧᱟ? ᱤᱧ ᱪᱮᱫ ᱜᱮ ᱞᱟᱹᱠᱛᱤᱭᱟ, ᱚᱱᱟ ᱜᱮᱵᱤᱱ ᱮᱢᱟᱹᱧᱟ? ᱥᱤᱭᱳᱨ᱾ ᱟᱫᱚ ᱪᱮᱫ ᱟᱹᱞᱤᱧᱟᱜ ᱠᱟᱛᱷᱟ ᱫᱚ ᱢᱟᱹᱭᱡᱩ ᱦᱚᱯᱚᱱᱟᱜ ᱠᱟᱛᱷᱟ ᱞᱮᱠᱟᱢ ᱵᱷᱟᱹᱵᱤ ᱠᱮᱜᱼᱟ? ᱢᱚᱨᱚᱫ ᱠᱟ ᱵᱟᱛ, ᱦᱟᱹᱛᱤ ᱠᱟ ᱫᱟᱸᱛ᱾ ᱟᱹᱞᱤᱧᱟᱜ ᱠᱟᱛᱷᱟ ᱫᱚ ᱢᱤᱫ ᱩᱰᱟᱹᱝ ᱦᱚᱸ ᱵᱟᱝ ᱦᱟᱱᱛᱮ ᱱᱟᱛᱮ, ᱵᱩᱡᱷᱟᱹᱣ ᱠᱮᱜᱼᱟ? ᱠᱷᱟᱹᱞᱤ ᱟᱢ ᱠᱚᱨᱟᱣ ᱠᱟᱛᱮᱢ ᱫᱮᱠᱷᱟᱣ ᱟᱹᱞᱤᱧ ᱠᱷᱟᱱ ᱜᱮ ᱟᱹᱞᱤᱧ ᱦᱚᱸ ᱚᱴᱟᱜ ᱠᱟᱛᱮ ᱞᱤᱧ ᱫᱮᱠᱷᱟᱣ ᱟᱢᱟ᱾ ᱠᱷᱟᱹᱞᱤ ᱱᱩᱴ ᱟᱨ ᱱᱩᱴ᱾ ᱯᱟᱠᱟ ᱚᱲᱟᱜ ᱵᱷᱤᱛᱤᱨ ᱛᱟᱦᱮᱱᱟ, ᱯᱟᱝᱠᱷᱟ ᱞᱟᱛᱟᱨ ᱜᱤᱛᱤᱡᱟ᱾ ᱠᱩᱛᱤ ᱠᱟᱹᱲᱢᱤ ᱤᱥᱤᱱ ᱵᱟᱥᱟᱝ ᱮᱢ ᱡᱚᱢᱟ᱾ ᱛᱤᱨᱮᱜᱮ ᱢᱮᱱᱟ ᱩᱱᱤ ᱠᱚ ᱥᱮᱴᱮᱨ ᱟᱢᱟ ᱛᱚᱣᱟ ᱫᱟᱦᱮ᱾ ᱞᱟᱹᱭ ᱢᱮ, ᱟᱹᱞᱤᱧᱟᱜ ᱠᱟᱛᱷᱟ ᱞᱮᱠᱟᱛᱮᱢ ᱮᱠᱴᱤᱝ ᱫᱟᱲᱮᱭᱟᱜᱼᱟ ᱥᱮ ᱵᱟᱝ? ᱴᱷᱤᱠ ᱜᱮᱭᱟ, ᱟᱹᱵᱤᱱᱟᱜ ᱠᱟᱛᱷᱟ ᱨᱮ ᱤᱧ ᱨᱮᱵᱮᱱ ᱢᱤᱱᱟᱹᱧᱟ᱾ ᱳᱠᱮ᱾ ᱥᱟᱵᱟᱥ! ᱟᱢ ᱞᱮᱠᱟᱱ ᱠᱷᱟᱹᱱᱴᱤ ᱠᱩᱲᱤ ᱜᱮ ᱟᱹᱞᱤᱧ ᱫᱚᱞᱤᱧ ᱠᱷᱚᱡᱚᱜ ᱠᱟᱱ ᱛᱟᱦᱮᱸᱫ, ᱡᱟᱦᱟᱸᱭ ᱠᱚᱨᱟᱣ ᱠᱟᱛᱮ ᱫᱮᱠᱷᱟᱣ ᱟᱹᱞᱤᱧᱟᱭ᱾ ᱴᱷᱤᱠ ᱜᱮᱭᱟ, ᱫᱮᱞᱟ ᱛᱚᱵᱮ ᱟᱹᱞᱤᱧ ᱥᱟᱶ ᱦᱤᱡᱩᱜ ᱢᱮ᱾ ᱱᱮ ᱢᱟᱨᱟᱢᱟ, ᱱᱚᱣᱟ ᱨᱟᱱ ᱡᱚᱢ ᱜᱚᱫ ᱠᱟᱜ ᱢᱮ᱾ ᱵᱟᱝᱟ ᱯᱚᱨᱟᱭᱱᱤ ᱵᱤᱴᱤ, ᱤᱧ ᱫᱚ ᱨᱟᱱ ᱡᱚᱢ ᱠᱟᱛᱷᱟ ᱠᱚᱫᱚ ᱟᱞᱚᱢ ᱢᱤᱛᱟᱹᱧᱟ᱾ ᱱᱮ ᱢᱟᱨᱟᱢᱟ, ᱠᱷᱟᱹᱞᱤ ᱱᱤᱭᱟᱹ ᱛᱮ ᱡᱚᱢ ᱜᱚᱫ ᱠᱟᱜ ᱢᱮ᱾ ᱵᱟᱝᱟᱧ ᱢᱮᱱ ᱠᱮᱭᱟ᱾ ᱚᱦᱚ ᱢᱟᱨᱟᱢᱟ, ᱠᱷᱟᱹᱞᱤ ᱱᱤᱭᱟᱹ ᱨᱟᱱ ᱛᱮ ᱡᱚᱢ ᱜᱚᱫ ᱠᱟᱜ ᱢᱮ᱾ ᱤᱧ ᱫᱚ ᱢᱤᱫ ᱫᱷᱟᱣ ᱨᱮ ᱵᱟᱝᱟᱧ ᱢᱮᱛᱟᱫ ᱢᱮᱭᱟ᱾ ᱱᱮ ᱢᱟᱨᱟᱢᱟ, ᱱᱤᱭᱟᱹ ᱨᱟᱱ ᱛᱮ ᱡᱚᱢ ᱜᱚᱫ ᱠᱟᱜ ᱢᱮ᱾ ᱵᱤᱴᱤ, ᱢᱤᱫ ᱫᱷᱟᱣ ᱨᱮ ᱵᱟᱝᱟᱧ ᱢᱮᱛᱟᱫ ᱢᱮᱭᱟ᱾ ᱚᱦᱚ ᱢᱟᱨᱟᱝᱵᱟ, ᱚᱱᱠᱟ ᱜᱤᱫᱽᱨᱟᱹ ᱞᱮᱠᱟ ᱡᱟᱹᱨᱤ ᱞᱮᱠᱷᱟᱱ ᱪᱤᱠᱟᱹᱛᱮ ᱜᱟᱱᱚᱜᱼᱟ? ᱨᱟᱱ ᱵᱟᱢ ᱡᱚᱢ ᱞᱮᱠᱷᱟᱱ ᱪᱤᱠᱟᱹᱛᱮᱢ ᱵᱮᱥᱚᱜᱼᱟ ᱢᱟᱥᱮ? ᱟᱪᱪᱷᱟ ᱯᱚᱨᱟᱭᱱᱤ ᱵᱤᱴᱤ, ᱤᱧ ᱫᱚ ᱵᱟᱹᱧ ᱵᱮᱥ ᱟᱠᱟᱱ ᱛᱮ ᱥᱟᱨᱟ ᱜᱷᱟᱹᱲᱤ ᱜᱮ ᱨᱟᱱ ᱡᱚᱢ ᱟᱠᱟ ᱜᱤᱧ ᱛᱟᱦᱮᱱᱟ? ᱚᱦᱚ ᱢᱟᱨᱟᱝᱵᱟ, ᱤᱧᱟᱹᱜ ᱠᱟᱛᱷᱟ ᱵᱩᱡᱷᱟᱹᱣ ᱞᱮᱢ᱾ ᱯᱚᱨᱟᱭᱱᱤ ᱵᱤᱴᱤ, ᱟᱢ ᱫᱚ ᱪᱮᱫ ᱦᱚᱸ ᱟᱞᱚᱢ ᱵᱷᱟᱵᱽᱱᱟᱜᱼᱟ ᱥᱮ᱾ ᱤᱧᱤᱡ ᱨᱟᱱᱤ ᱵᱤᱴᱤ ᱨᱩᱣᱟᱹᱲ ᱦᱮᱡ ᱟᱠᱟᱱᱟᱭ ᱢᱮᱱᱫᱚ, ᱟᱫᱚ ᱪᱮᱫ ᱦᱚᱸ ᱵᱟᱹᱧ ᱪᱤᱠᱟᱹᱜᱼᱟ ᱵᱤᱴᱤ, ᱟᱫᱚ ᱢᱚᱴᱷᱮ ᱪᱮᱫ ᱦᱚᱸ ᱵᱟᱹᱧ ᱪᱤᱠᱟᱹᱜᱼᱟ᱾ ᱱᱚᱜᱼᱚᱭ ᱛᱚ, ᱱᱚᱜᱼᱚᱭ ᱯᱩᱨᱟᱹ ᱯᱩᱨᱤ ᱱᱟᱯᱟᱭ ᱜᱮ ᱢᱤᱱᱟᱹᱧᱟ ᱵᱤᱴᱤ, ᱯᱩᱨᱟᱹ ᱯᱩᱨᱤ ᱱᱟᱯᱟᱭ ᱜᱮ ᱢᱤᱱᱟᱹᱧᱟ᱾ ᱮᱱᱛᱮ ᱨᱮᱦᱚᱸ ᱢᱟᱨᱟᱝᱵᱟ, ᱰᱟᱠᱛᱚᱨ ᱠᱚ ᱞᱟᱹᱭ ᱟᱠᱟᱫᱼᱟ, ᱟᱨ ᱢᱤᱫ ᱦᱟᱯᱛᱟ ᱨᱟᱱ ᱫᱚ ᱡᱚᱢ ᱛᱮᱜᱮ ᱦᱩᱭᱩᱜ ᱛᱟᱢᱟ᱾ ᱯᱚᱨᱟᱭᱱᱤ ᱵᱤᱴᱤ, ᱟᱢ ᱫᱚ ᱧᱮᱞ ᱢᱮᱥᱮ ᱦᱟᱸᱜ, ᱨᱟᱱᱤ ᱵᱤᱴᱤ ᱤᱧ ᱥᱩᱨ ᱨᱮ ᱛᱟᱦᱮᱸ ᱞᱮᱱ ᱠᱷᱟᱱᱮ, ᱢᱤᱫ ᱦᱟᱯᱛᱟ ᱫᱚ ᱪᱮᱫᱟᱜ ᱵᱤᱴᱤ, ᱢᱤᱫ ᱜᱷᱚᱱᱴᱟ ᱠᱷᱟᱱ ᱜᱤᱧ ᱵᱮᱥ ᱩᱛᱟᱹᱨᱚᱜᱼᱟ᱾ ᱮᱱᱛᱮ ᱨᱮᱦᱚᱸ ᱢᱟᱨᱟᱝᱵᱟ, ᱨᱟᱱ ᱵᱟᱢ ᱡᱚᱢ ᱯᱩᱨᱟᱹᱣ ᱞᱮᱠᱷᱟᱱ ᱯᱟᱞᱮ, ᱯᱟᱞᱮᱱ ᱦᱟᱯᱮᱱ ᱫᱤᱱ ᱨᱮ᱾ ᱵᱟᱝᱟ ᱯᱚᱨᱟᱭᱱᱤ ᱵᱤᱴᱤ, ᱟᱫᱚ ᱪᱮᱫ ᱦᱚᱸ ᱵᱟᱹᱧ ᱪᱤᱠᱟᱹᱜᱼᱟ ᱵᱤᱴᱤ, ᱟᱫᱚ ᱪᱮᱫ ᱦᱚᱸ ᱵᱟᱹᱧ ᱪᱤᱠᱟᱹᱜᱼᱟ᱾ ᱢᱟᱨᱟᱝᱵᱟ᱾ ᱟᱪᱪᱷᱟ ᱯᱚᱨᱟᱭᱱᱤ ᱵᱤᱴᱤ, ᱟᱢᱤᱡ ᱜᱟᱛᱮ ᱢᱟ ᱵᱟᱹᱧ ᱧᱮᱞᱮ ᱠᱟᱱ ᱫᱚ, ᱩᱠᱩᱨ, ᱚᱠᱟᱭᱮᱱᱟᱭ? ᱢᱟᱨᱟᱝᱵᱟ, ᱩᱱᱤ ᱫᱚ ᱦᱟᱱᱟ ᱵᱟᱨᱦᱮ ᱥᱮᱫ ᱨᱮ ᱮᱠᱥᱟᱨᱥᱟᱭᱤᱡ ᱮ, ᱦᱟᱯᱮᱧ ᱦᱚᱦᱚᱣᱟᱭ ᱞᱮᱜᱮ᱾ ᱯᱚᱨᱟᱭᱱᱤ ᱵᱤᱴᱤ᱾ ᱢᱟᱨᱟᱝᱵᱟ᱾ ᱟᱢᱤᱡ ᱜᱟᱛᱮ ᱠᱷᱟᱱ ᱵᱟᱦᱨᱮ ᱥᱮᱫ ᱨᱮ ᱮᱠᱥᱟᱨᱥᱟᱭᱤᱡ ᱡᱚᱝ ᱠᱟᱱᱟᱭ, ᱟᱨ ᱟᱢ ᱠᱷᱟᱱ ᱤᱧᱟᱜ ᱦᱚᱲᱢᱚ ᱱᱟᱥᱮᱱᱟᱜ ᱵᱟᱹᱲᱤᱡ ᱮᱱᱟ ᱢᱮᱱᱛᱮ ᱨᱟᱱ ᱟᱨ ᱫᱟᱜ ᱜᱮᱞᱟᱥ ᱥᱟᱵ ᱠᱟᱛᱮ ᱤᱧ ᱜᱮᱢ ᱦᱚᱨᱦᱚ ᱟᱠᱟᱫᱤᱧᱟ᱾ ᱢᱟᱨᱟᱝᱵᱟ᱾ ᱟᱢ ᱜᱟᱛᱮᱭᱟᱜ ᱠᱟᱛᱷᱟ ᱠᱚᱫᱚ ᱡᱷᱚᱛᱚᱢ ᱦᱤᱲᱤᱧ ᱪᱟᱵᱟ ᱟᱠᱟᱫᱼᱟ, ᱵᱟᱝ ᱥᱮ? ᱵᱟᱝᱟ ᱢᱟᱨᱟᱝᱵᱟ, ᱢᱟᱱᱮ ᱠᱟᱛᱷᱟ ᱦᱩᱭᱩᱜ ᱠᱟᱱᱟ᱾ ᱦᱚᱸ, ᱛᱟᱦᱞᱮ ᱢᱚᱱᱮ ᱢᱚᱱᱮ ᱛᱮ ᱡᱟᱦᱟᱸᱧ ᱵᱷᱟᱹᱵᱤ ᱞᱮᱭᱟ, ᱚᱱᱟ ᱜᱮ ᱦᱩᱭ ᱟᱠᱟᱱᱟ᱾ ᱟᱢ ᱫᱚ ᱪᱮᱫ ᱮᱢ ᱵᱷᱟᱹᱵᱤ ᱞᱮᱫ ᱛᱟᱦᱮᱱ ᱢᱟᱨᱟᱝᱵᱟ? ᱠᱳᱞᱠᱟᱛᱟ ᱠᱷᱚᱱᱟᱜ ᱨᱩᱣᱟᱹᱲ ᱠᱟᱛᱮ ᱟᱹᱵᱤᱱ ᱵᱟᱱᱟ ᱦᱚᱲ ᱵᱷᱤᱛᱨᱤ ᱨᱮ ᱡᱟᱦᱟᱱᱟᱜ ᱜᱮ ᱢᱤᱫᱴᱟᱝ ᱮᱴᱠᱮᱴᱚᱬᱮ ᱦᱩᱭ ᱟᱠᱟᱱᱟ, ᱥᱟᱹᱨᱤ ᱥᱮ ᱵᱟᱝᱟ ᱢᱟᱥᱮ ᱞᱟᱹᱭ ᱢᱮ? ᱵᱟᱝᱟ ᱢᱟᱨᱟᱝᱵᱟ, ᱚᱱᱟ ᱠᱟᱛᱷᱟ ᱫᱚ ᱵᱟᱝᱟ᱾ ᱢᱟᱱᱮ, ᱟᱢᱮᱢ ᱨᱩᱣᱟᱹᱜ ᱠᱟᱱᱟ ᱛᱚ, ᱚᱱᱟᱛᱮ ᱤᱧᱤᱡ ᱜᱟᱛᱮ ᱥᱟᱞᱟᱜ ᱵᱟᱹᱲᱛᱤ ᱥᱚᱢᱚᱭ ᱵᱟᱹᱧ ᱛᱟᱦᱮᱸ ᱫᱟᱲᱮᱭᱟᱜ ᱠᱟᱱᱟ᱾ ᱱᱚᱣᱟ ᱫᱚ ᱪᱮᱫ ᱞᱮᱠᱟᱱ ᱠᱟᱛᱷᱟ ᱵᱤᱴᱤ, ᱦᱮᱸ? ᱤᱧᱤᱧ ᱨᱩᱣᱟᱹᱜᱼᱟ ᱢᱮᱱᱛᱮ ᱟᱢ ᱫᱚ ᱤᱧ ᱴᱷᱮᱱᱮᱢ ᱛᱟᱦᱮᱱᱟ, ᱦᱚᱸ᱾ ᱤᱧᱮᱢ ᱥᱮᱵᱟᱭᱤᱧᱟ᱾ ᱦᱚᱸ᱾ ᱟᱨ ᱟᱡ ᱠᱷᱟᱱ ᱤᱧᱤᱡ ᱦᱚᱯᱚᱱ ᱮᱨᱟ ᱦᱩᱭ ᱠᱟᱛᱮ ᱥᱮᱛᱟᱜ ᱠᱷᱚᱱ ᱮᱠᱥᱟᱨᱥᱟᱭᱤᱡ ᱡᱚᱝᱟᱭ᱾ ᱵᱟᱝᱟ ᱢᱟᱨᱟᱝᱵᱟ, ᱢᱟᱱᱮ ᱠᱟᱛᱷᱟ ᱦᱩᱭᱩᱜ ᱠᱟᱱᱟ, ᱥᱮᱛᱟᱜ ᱟᱹᱭᱩᱵ ᱮᱠᱥᱟᱨᱥᱟᱭᱤᱡ ᱞᱮᱠᱷᱟᱱ ᱥᱮ ᱵᱚᱰᱤ ᱯᱷᱤᱴᱱᱮᱥ ᱴᱷᱤᱠ ᱜᱮ ᱛᱟᱦᱮᱱᱟ᱾ ᱦᱚᱸ, ᱛᱟᱦᱚᱞᱮ ᱤᱧᱤᱡ ᱨᱟᱱᱤ ᱵᱤᱴᱤ ᱫᱚ ᱴᱷᱤᱠ ᱮ ᱵᱩᱡᱷᱟᱹᱣ ᱧᱟᱢ ᱟᱠᱟᱫ᱾ ᱤᱧᱟᱜ ᱫᱚ ᱢᱚᱴᱮ ᱢᱚᱴᱮ ᱪᱮᱫ ᱦᱚᱸ ᱵᱟᱝ ᱦᱩᱭ ᱠᱟᱱᱟ, ᱪᱮᱫ ᱦᱚᱸ ᱵᱟᱝ ᱦᱩᱭ ᱠᱟᱱᱟ᱾ ᱚᱱᱟ ᱠᱷᱟᱹᱛᱤᱨ ᱛᱮᱜᱮ ᱛᱚ ᱤᱧ ᱴᱷᱮᱱ ᱥᱚᱢᱚᱭ ᱵᱟᱝ ᱱᱚᱥᱴᱚ ᱠᱟᱛᱮ ᱟᱡᱟᱜ ᱦᱚᱲᱢᱚ ᱞᱟᱹᱜᱤᱫ ᱛᱮᱦᱮᱧ ᱡᱚᱛᱟᱣ ᱡᱚᱜᱚᱱᱮ ᱦᱟᱛᱟᱣᱮᱫᱼᱟᱭ᱾ ᱟᱨ ᱠᱷᱟᱹᱞᱤ ᱟᱢ, ᱟᱢ ᱫᱚ ᱨᱟᱱ ᱟᱨ ᱫᱟᱜ ᱜᱮᱞᱟᱥ ᱥᱟᱵ ᱠᱟᱛᱮ ᱠᱷᱟᱹᱞᱤ ᱤᱧ ᱜᱮᱢ ᱦᱚᱨᱦᱚ ᱠᱟᱫᱤᱧᱟ᱾ ᱢᱟᱨᱟᱝᱵᱟ᱾ ᱮ ᱵᱤᱴᱤ, ᱫᱩ, ᱫᱩ, ᱟᱢ ᱜᱟᱛᱮ ᱴᱷᱮᱱ ᱪᱟᱞᱟᱣ ᱠᱟᱛᱮ ᱠᱟᱹᱡ ᱮᱱᱮᱡ ᱵᱟᱲᱟ ᱡᱚᱝ ᱢᱮ, ᱫᱩ, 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 ᱞᱚᱜᱚᱱ ᱪᱟᱞᱟᱜ ᱢᱮ, ᱫᱩ᱾ ᱦᱚᱸ, ᱢᱟᱨᱟᱝᱵᱟ, ᱠᱷᱟᱹᱞᱤ ᱱᱤᱱᱤ ᱨᱟᱱ ᱛᱮ ᱡᱚᱢ ᱜᱚᱫ ᱠᱟᱜ ᱢᱮᱥᱮ᱾ ᱟᱫᱚ ᱤᱧ ᱦᱚᱸ ᱤᱧ ᱜᱟᱛᱮ ᱥᱟᱞᱟᱜ ᱤᱧ ᱮᱱᱮᱡ ᱡᱚᱝᱟ᱾ ᱢᱟᱨᱟᱝᱵᱟ, ᱠᱷᱟᱹᱞᱤ ᱱᱤᱱᱤ ᱟᱫᱷᱟ ᱨᱟᱱ ᱛᱮ ᱡᱚᱢ ᱜᱚᱫ ᱠᱟᱜ ᱢᱮ᱾ ᱟᱫᱚ ᱤᱧ ᱦᱚᱸ ᱤᱧ ᱜᱟᱛᱮ ᱴᱷᱮᱱ ᱤᱧ ᱥᱮᱱᱚᱜᱼᱟ᱾ ᱵᱤᱴᱤ, ᱤᱧ ᱫᱚ ᱢᱤᱫ ᱫᱷᱟᱣ ᱤᱧ ᱞᱟᱹᱭᱟᱫ ᱢᱮ, ᱤᱧ ᱫᱚ ᱟᱫᱚ ᱵᱟᱹᱧ ᱟᱸᱡᱚᱢᱟ ᱠᱟᱛᱷᱟ ᱜᱮ᱾ ᱫᱩ, ᱫᱩ, ᱟᱢ ᱜᱟᱛᱮ ᱴᱷᱮᱱ ᱪᱟᱞᱟᱣ ᱠᱟᱛᱮ ᱠᱟᱹᱡ ᱮᱱᱮᱡ ᱵᱟᱲᱟ ᱡᱚᱝ ᱢᱮ, ᱫᱩ᱾ ᱚ ᱦᱚᱸ, ᱢᱟᱨᱟᱝᱵᱟ᱾ Good morning, ᱫᱟ᱾ ᱦᱮᱸ, good morning, good morning, good morning. ᱪᱮᱞᱮ ᱵᱤᱴᱤ, ᱮᱠᱥᱟᱨᱥᱟᱭᱤᱡ ᱠᱟᱛᱮᱢ ᱨᱩᱣᱟᱹᱲ ᱦᱮᱡ ᱮᱱᱟ ᱛᱚ? ᱦᱚᱸ ᱵᱟᱵᱟ, ᱥᱯᱳᱨᱴ ᱨᱮ ᱫᱟᱣ ᱤᱧ ᱦᱟᱛᱟᱣ ᱞᱟᱹᱜᱤᱫ᱾ ᱟᱪᱪᱷᱟ, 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 ᱟᱪᱪᱷᱟ᱾ ᱚᱱᱟᱛᱮ ᱥᱮᱛᱟᱜ ᱟᱹᱭᱩᱵ ᱵᱟᱨ ᱵᱮᱲᱟᱧ ᱮᱠᱥᱟᱨᱥᱟᱭᱤᱡ ᱜᱮᱭᱟ᱾ ᱟᱪᱪᱷᱟ, ᱟᱪᱪᱷᱟ, ᱟᱪᱪᱷᱟ᱾ ᱟᱨ ᱰᱮᱞᱤ ᱮᱠᱥᱟᱨᱥᱟᱭᱤᱡ ᱞᱮᱠᱷᱟᱱ ᱵᱚᱰᱤ ᱯᱷᱤᱴᱱᱮᱥ ᱴᱷᱤᱠ ᱜᱮ ᱛᱟᱦᱮᱱᱟ᱾ ᱟᱸᱡᱚᱢ ᱠᱮᱜᱼᱟᱢ ᱯᱚᱨᱟᱭᱱᱤ ᱵᱤᱴᱤ? ᱟᱸᱡᱚᱢ ᱠᱮᱜᱼᱟᱢ? ᱟᱢᱤᱡ ᱜᱟᱛᱮ ᱪᱮᱫ ᱮ ᱢᱮᱱ ᱠᱮᱜᱼᱟᱭ? ᱢᱟᱨᱟᱝᱵᱟ᱾ ᱧᱮᱞᱮ ᱢᱮ, ᱠᱚᱞᱠᱟᱛᱟ ᱨᱮ ᱛᱟᱦᱮᱸ ᱠᱟᱛᱮ ᱛᱤᱱᱟᱹᱜ ᱥᱢᱟᱨᱴ ᱮ ᱵᱮᱱᱟᱣ ᱟᱠᱟᱱᱟ᱾ ᱟᱨ ᱟᱢ ᱠᱷᱟᱱ ᱠᱷᱟᱹᱞᱤ ᱨᱟᱱ ᱟᱨ ᱫᱟᱜ ᱜᱮᱞᱟᱥ ᱥᱟᱵ ᱠᱟᱛᱮ ᱤᱧ ᱜᱮᱢ ᱦᱚᱨᱦᱚ ᱟᱠᱟᱫᱤᱧᱟ᱾ ᱢᱟᱨᱟᱝᱵᱟ᱾ ᱵᱩᱡᱷᱟᱹᱣ ᱠᱮᱜᱼᱟᱢ ᱨᱟᱱᱤ ᱵᱤᱴᱤ? ᱵᱟᱵᱟ᱾ ᱟᱹᱵᱤᱱ ᱱᱩᱭ ᱜᱟᱛᱮ ᱠᱚᱞᱠᱟᱛᱟ ᱨᱮ ᱩᱱᱟᱹᱜ ᱫᱤᱱ ᱟᱢ ᱥᱟᱶᱛᱮ ᱛᱟᱦᱮᱸ ᱠᱟᱛᱮ ᱨᱮᱦᱚᱸ ᱱᱟᱥᱮ ᱦᱚᱸ ᱵᱟᱭ ᱟᱹᱨᱩ ᱞᱮᱱᱟ ᱵᱤᱴᱤ, ᱱᱟᱥᱮ ᱦᱚᱸ ᱵᱟᱭ ᱟᱹᱨᱩ ᱞᱮᱱᱟ᱾ ᱵᱟᱝᱟ ᱵᱟᱵᱟ, ᱟᱢ ᱜᱮ ᱵᱷᱩᱞᱮᱢ ᱵᱩᱡᱷᱟᱹᱣ ᱠᱮᱭᱟ᱾ ᱦᱮᱸ? ᱤᱧᱤᱡ ᱜᱟᱛᱮ ᱤᱧ ᱞᱮᱠᱟ ᱥᱢᱟᱨᱴ ᱜᱮᱭᱟ᱾ ᱟᱪᱪᱷᱟ᱾ ᱥᱚᱢᱚᱭ ᱨᱮ ᱟᱢᱟᱜ ᱡᱚᱢ ᱧᱩ ᱟᱨ ᱨᱟᱱ ᱢᱩᱨᱜᱟᱹᱱ ᱠᱟᱛᱷᱟ ᱠᱚ ᱵᱩᱡᱷᱟᱹᱣ ᱠᱷᱟᱹᱛᱤᱨ ᱴᱷᱤᱠ ᱥᱚᱢᱚᱭ ᱤᱧ ᱥᱟᱞᱟᱜ ᱵᱟᱭ ᱡᱚᱴᱟᱣ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱟᱪᱪᱷᱟ ᱵᱟᱵᱟ, ᱨᱟᱱᱮᱢ ᱡᱚᱢ ᱠᱮᱭᱟ ᱥᱮ ᱵᱟᱝᱟ? ᱨᱟᱱᱤ ᱵᱤᱴᱤ, ᱟᱢ ᱦᱚᱸ ᱤᱱᱟᱹ ᱢᱤᱫᱴᱟᱝ ᱠᱟᱛᱷᱟ ᱜᱮ, ᱨᱟᱱ ᱡᱚᱢ᱾ ᱟᱹᱵᱤᱱ ᱜᱟᱛᱮ ᱟᱛᱮ ᱫᱚ ᱤᱧ ᱨᱟᱱ ᱡᱚᱢ ᱡᱚᱢ ᱛᱮᱵᱤᱱ ᱜᱚᱡ ᱩᱛᱟᱹᱨ ᱦᱚᱪᱚᱧᱟ᱾ ᱵᱟᱝᱟ ᱜᱟᱛᱮ, ᱤᱧ ᱡᱟᱦᱟᱸ ᱛᱤᱱᱟᱹᱜ ᱤᱧ ᱢᱮᱛᱟᱫᱮ ᱨᱮᱦᱚᱸ ᱤᱧᱟᱹᱜ ᱠᱟᱛᱷᱟ ᱜᱮ ᱵᱟᱭ ᱟᱸᱡᱚᱢ ᱞᱮᱭᱟ᱾ ᱱᱮᱥᱮ, ᱟᱢ ᱢᱤᱫ ᱫᱷᱟᱣ ᱱᱚᱣᱟ ᱨᱟᱱ ᱢᱟᱨᱟᱝᱵᱟ ᱮᱢᱟᱭ ᱢᱮ᱾ ᱵᱟᱵᱟ, ᱪᱮᱫᱟᱜ ᱱᱤᱛ ᱦᱟᱹᱵᱤᱡ ᱨᱟᱱ ᱵᱟᱢ ᱡᱚᱢ ᱟᱠᱟᱫ? ᱵᱤᱴᱤ, ᱟᱢᱮᱢ ᱨᱩᱣᱟᱹᱲ ᱦᱮᱡ ᱮᱱ ᱠᱷᱟᱱ ᱱᱤᱛᱚᱜ ᱢᱟᱧ ᱯᱩᱨᱟᱹᱯᱩᱨᱤ ᱱᱟᱯᱟᱭ ᱩᱛᱟᱹᱨ ᱜᱮᱭᱟ ᱵᱤᱴᱤ᱾ ᱟᱨᱚ ᱪᱮᱫ ᱞᱟᱹᱠᱛᱤ ᱢᱟᱥᱮ ᱠᱷᱟᱹᱞᱤ ᱱᱟ ᱨᱟᱱᱤᱧ ᱡᱚᱢᱟ? ᱚᱠᱚᱭ ᱢᱮᱱᱮ ᱟᱢ ᱫᱚ ᱯᱩᱨᱟᱹᱯᱩᱨᱤᱢ ᱵᱮᱥ ᱟᱠᱟᱱᱟ? ᱵᱟᱝᱟ ᱫᱚ, ᱤᱧᱟᱜ ᱢᱟ ᱪᱮᱫ ᱠᱟᱛᱷᱟ ᱦᱚᱸ ᱵᱟᱹᱧ ᱟᱸᱡᱚᱢᱟ᱾ ᱱᱮ, ᱱᱤᱭᱟᱹ ᱨᱟᱱ ᱡᱚᱢ ᱜᱚᱫ ᱠᱟᱜ ᱢᱮ᱾ ᱵᱤᱴᱤ, ᱤᱧ ᱢᱟ ᱫᱚ ᱢᱤᱫ ᱫᱷᱟᱣ ᱨᱤᱧ ᱞᱟᱹᱭᱟᱫ ᱵᱤᱱᱟ, ᱤᱧ ᱫᱚ ᱪᱮᱫ ᱨᱟᱱ ᱦᱚᱸ ᱜᱮ ᱵᱟᱹᱧ ᱡᱚᱢᱟ᱾ ᱪᱮᱫᱟᱜ ᱠᱷᱟᱹᱞᱤ ᱟᱹᱵᱤᱱ ᱦᱚᱨᱚᱵᱚᱨᱚᱧ ᱠᱟᱱᱟ ᱢᱟᱥᱮ ᱤᱧ ᱫᱚ, ᱦᱮᱸ? ᱩᱯᱷ᱾ ᱴᱷᱤᱠ ᱜᱮᱭᱟ, ᱟᱢ ᱡᱩᱫᱤ ᱨᱟᱱ ᱵᱟᱢ ᱡᱚᱢᱟ, ᱛᱚᱵᱮ ᱟᱹᱞᱤᱧ ᱛᱮᱦᱮᱧ ᱵᱟᱱᱟ ᱦᱚᱲ ᱚᱠᱚᱭ ᱜᱮ ᱫᱟᱜ ᱫᱟᱠᱟ ᱜᱮ ᱵᱟᱹᱞᱤᱧ ᱡᱚᱢ ᱮᱫᱟ᱾ ᱥᱮ ᱜᱟᱛᱮ, ᱪᱮᱫ ᱮᱢ ᱢᱮᱱᱮᱜᱼᱟ? ᱦᱳᱭ, ᱤᱧ ᱦᱚᱸ ᱚᱱᱟ ᱠᱟᱛᱷᱟ ᱜᱤᱧ ᱢᱮᱱᱮᱜᱼᱟ᱾ ᱢᱟᱨᱟᱝ ᱵᱟ ᱡᱩᱫᱤ ᱟᱞᱟᱝ ᱠᱟᱛᱷᱟ ᱵᱟᱭ ᱟᱸᱡᱚᱢᱟ, ᱟᱞᱟᱝ ᱦᱚᱸ ᱟᱡᱟᱜ ᱠᱟᱛᱷᱟ ᱜᱮ ᱵᱟᱞᱟᱝ ᱟᱸᱡᱚᱢᱟ᱾ ᱱᱚᱰᱮ ᱜᱮ ᱱᱚᱝᱠᱟ ᱜᱮᱞᱟᱝ ᱫᱩᱲᱩᱵ ᱛᱷᱤᱨ ᱠᱚᱜᱼᱟ᱾ ᱫᱟᱜ ᱦᱚᱸ ᱵᱟᱞᱟᱝ ᱧᱩᱭᱟ ᱥᱮ ᱫᱟᱠᱟ ᱦᱚᱸ ᱵᱟᱞᱟᱝ ᱡᱚᱢᱟ᱾ ᱦᱤᱡᱩᱜ ᱢᱮ, ᱪᱚᱞᱚ᱾ ᱯᱚᱨᱟᱭᱱᱤ ᱵᱤᱴᱤ᱾ ᱟᱨᱮ ᱵᱤᱴᱤ, ᱤᱧ ᱨᱟᱱ ᱵᱟᱹᱧ ᱡᱚᱢ ᱞᱮᱭᱟ ᱢᱮᱱᱛᱮ ᱤᱧ ᱠᱷᱟᱹᱛᱤᱨ ᱟᱹᱵᱤᱱ ᱦᱚᱸ ᱨᱮᱸᱜᱮᱡ ᱛᱮᱵᱤᱱ ᱛᱟᱦᱮᱱᱟ? ᱵᱟᱝᱟ ᱵᱤᱴᱤ, ᱵᱟᱝᱟ᱾ ᱫᱳ, ᱫᱳ, ᱟᱹᱵᱤᱱ ᱫᱚ ᱜᱟᱛᱮᱭᱟᱜ ᱫᱟᱠᱟ ᱡᱚᱢ ᱵᱤᱱ ᱫᱳ᱾ ᱵᱟᱝ, ᱵᱟᱹᱞᱤᱧ ᱡᱚᱢᱟ᱾ ᱪᱮᱫ ᱵᱤᱱ ᱢᱮᱱ ᱠᱮᱭᱟ? ᱵᱟᱵᱤᱱ ᱡᱚᱢᱟ? ᱵᱟᱝ᱾ ᱵᱤᱴᱤ, ᱤᱧᱤᱧ ᱵᱟᱲᱟᱭᱟ ᱵᱤᱴᱤ, ᱟᱹᱵᱤᱱ ᱜᱟᱛᱮᱭᱟᱜ ᱢᱤᱫ ᱴᱷᱮᱱ ᱵᱤᱱ ᱛᱟᱦᱮᱸ ᱞᱮᱱᱠᱷᱟᱱ ᱟᱹᱵᱤᱱ ᱥᱟᱶ ᱫᱚ ᱚᱦᱚᱧ ᱫᱟᱲᱮ ᱠᱚᱣᱟ ᱵᱤᱴᱤ, ᱚᱦᱚᱧ ᱫᱟᱲᱮ ᱠᱚᱣᱟ᱾ ᱫᱮ, ᱫᱮ ᱵᱤᱴᱤ, ᱫᱮ ᱨᱟᱱ ᱮᱢᱟᱹᱧ ᱵᱤᱱ, ᱱᱤᱛ ᱜᱮ ᱟᱹᱵᱤᱱ ᱥᱟᱢᱟᱝ ᱨᱤᱧ ᱡᱚᱢ ᱜᱚᱫ ᱠᱟᱜᱼᱟ᱾ ᱫᱮ, ᱫᱮ ᱵᱤᱴᱤ, ᱫᱮ ᱨᱟᱱ ᱮᱢᱟᱹᱧ ᱵᱤᱱ, ᱫᱮ᱾ ᱫᱮ ᱵᱤᱴᱤ, ᱫᱮ, ᱱᱤᱛ ᱜᱮ ᱨᱟᱱ ᱮᱢᱟᱹᱧ ᱵᱤᱱ, ᱟᱹᱵᱤᱱ ᱥᱟᱢᱟᱝ ᱨᱮ ᱫᱩᱲᱩᱵ ᱠᱟᱛᱮᱧ ᱡᱚᱢ ᱜᱚᱫ ᱠᱟᱜᱼᱟ, ᱫᱮ᱾ ᱪᱮᱞᱮ ᱜᱟᱛᱮ, ᱤᱧᱟᱹᱜ ᱯᱞᱟᱱ ᱪᱮᱫ ᱞᱮᱠᱟᱭ ᱠᱟᱹᱢᱤ ᱠᱮᱜᱼᱟ? ᱯᱩᱨᱟᱹᱯᱩᱨᱤ ᱥᱟᱠᱥᱮᱥ ᱩᱛᱟᱹᱨ ᱮᱱᱟ᱾ ᱤᱧ ᱵᱟᱲᱟᱭᱟᱹᱧ ᱵᱤᱴᱤ, ᱟᱹᱵᱤᱱ ᱜᱟᱛᱮᱭᱟᱜ ᱢᱤᱫ ᱴᱷᱮᱱ ᱵᱤᱱ ᱛᱟᱦᱮᱸ ᱞᱮᱱᱠᱷᱟᱱ ᱥᱮ ᱵᱟᱝ, ᱟᱹᱵᱤᱱ ᱥᱟᱞᱟᱜ ᱫᱚ ᱚᱦᱚᱧ ᱫᱟᱲᱮ ᱠᱚᱣᱟ ᱵᱤᱴᱤ, ᱟᱹᱵᱤᱱ ᱥᱟᱞᱟᱜ ᱫᱚ ᱚᱦᱚᱧ ᱫᱟᱲᱮ ᱠᱚᱣᱟ᱾ ᱢᱟᱨᱟᱝᱵᱟ᱾ ᱟᱪᱪᱷᱟ ᱨᱟᱱᱤ ᱵᱤᱴᱤ᱾ ᱵᱟᱵᱟ᱾ ᱟᱨ ᱯᱚᱨᱟᱭᱱᱤ ᱵᱤᱴᱤ᱾ ᱢᱟᱨᱟᱝᱵᱟ᱾ ᱢᱟ, ᱟᱹᱵᱤᱱ ᱫᱚ ᱜᱟᱛᱮᱭᱟ ᱱᱚᱰᱮ ᱛᱟᱦᱮᱸ ᱦᱟᱛᱟᱲᱚᱜ ᱵᱤᱱ᱾ ᱤᱧ ᱫᱚ ᱟᱵᱚᱣᱟᱜ ᱚᱱᱟ ᱯᱷᱮᱠᱴᱨᱤ ᱥᱮᱱ ᱠᱟᱹᱡ ᱤᱧ ᱫᱟᱬᱟ ᱵᱟᱲᱟ ᱟᱹᱜᱩ ᱞᱮᱜᱮ, ᱦᱳᱭ ᱥᱮ? ᱦᱚᱸ ᱵᱟᱵᱟ᱾ ᱦᱮᱸ, ᱢᱟ ᱵᱤᱴᱤ, ᱢᱟ᱾ ᱢᱟ ᱵᱤᱴᱤ, ᱢᱟ᱾ ᱦᱚᱸ ᱢᱟᱨᱟᱝᱵᱟ᱾ ᱥᱟᱹᱨᱤ ᱜᱮ ᱵᱟᱫᱚᱞᱤ, ᱟᱞᱮ ᱞᱟᱜᱟᱱ ᱡᱟᱦᱟᱸᱢ ᱠᱟᱹᱢᱤ ᱟᱠᱟᱫᱼᱟ, ᱚᱱᱟ ᱫᱚ ᱛᱤᱥ ᱦᱚᱸ ᱵᱟᱞᱮ ᱦᱟᱞᱟ ᱫᱟᱲᱮᱭᱟᱜᱼᱟ᱾ ᱠᱷᱟᱹᱞᱤ ᱠᱟᱛᱷᱟ ᱨᱮᱦᱚᱸ ᱤᱧ ᱢᱟᱨᱟᱝᱵᱟ ᱫᱚᱭ ᱵᱟᱲᱟᱭᱟ ᱟᱢ ᱫᱚ ᱟᱡᱤᱡ ᱦᱚᱯᱚᱱ ᱮᱨᱟ ᱠᱟᱱᱟᱢ᱾ ᱮᱲᱮ ᱠᱟᱛᱷᱟ ᱨᱮᱦᱚᱸ ᱤᱧ ᱢᱟᱨᱟᱝᱵᱟ ᱫᱚᱭ ᱵᱟᱲᱟᱭᱟ ᱟᱢ ᱫᱚ ᱤᱧᱤᱡ ᱜᱟᱛᱮ ᱠᱟᱱᱟᱢ᱾ ᱟᱢ ᱠᱷᱟᱹᱛᱤᱨ ᱛᱮ ᱤᱧ ᱢᱟᱨᱟᱝᱵᱟᱭ ᱵᱮᱥ ᱟᱠᱟᱱᱟ ᱟᱨ ᱵᱟᱧᱪᱟᱣ ᱢᱮᱱᱟᱭ᱾ ᱱᱚᱣᱟ ᱨᱤᱱ ᱫᱚ ᱛᱤᱥ ᱦᱚᱸ ᱵᱟᱹᱧ ᱦᱟᱞᱟ ᱫᱟᱲᱮᱭᱟᱜᱼᱟ ᱵᱟᱫᱚᱞᱤ, ᱛᱤᱥ ᱦᱚᱸ ᱵᱟᱹᱧ ᱦᱟᱞᱟ ᱫᱟᱲᱮᱭᱟᱜᱼᱟ᱾ ᱮ ᱯᱚᱨᱟᱭᱱᱤ, ᱚᱱᱟ ᱰᱨᱟᱢᱟ ᱠᱚᱫᱚ ᱤᱠᱟᱹ ᱠᱟᱜ ᱢᱮ᱾ ᱛᱮᱦᱮᱧ ᱠᱷᱚᱱ ᱤᱧ ᱚᱠᱟ ᱞᱮᱠᱟᱧ ᱢᱮᱛᱟᱢᱟ, ᱟᱢ ᱦᱚᱸ ᱴᱷᱤᱠ ᱚᱱᱠᱟ ᱜᱮ ᱠᱟᱹᱢᱤ ᱦᱩᱭᱩᱜ ᱛᱟᱢᱟ᱾ ᱢᱟᱱᱮ, ᱟᱢᱟᱜ ᱠᱟᱛᱷᱟ ᱵᱟᱹᱧ ᱵᱩᱡᱷᱟᱹᱣ ᱫᱟᱲᱮᱭᱟᱱᱟ᱾ ᱵᱟᱢ ᱵᱩᱡᱷᱟᱹᱣ ᱞᱮᱭᱟ? ᱛᱚᱵᱮ ᱢᱤᱢᱤᱫᱴᱟᱝ ᱛᱤᱧ ᱮᱢ ᱠᱟᱱᱟ, ᱟᱸᱡᱚᱢ ᱢᱮ᱾ ᱱᱚᱢᱵᱚᱨ 1, ᱤᱧ ᱮᱠᱥᱟᱨᱥᱟᱭᱤᱡᱽ ᱠᱷᱚᱱᱤᱧ ᱨᱩᱣᱟᱹᱲ ᱞᱮᱱᱠᱷᱟᱱ ᱜᱞᱟᱥ ᱛᱚᱣᱟᱢ ᱥᱮᱴᱮᱨᱟᱹᱧᱟ᱾ ᱱᱚᱢᱵᱚᱨ 2, ᱵᱟᱫᱚᱞᱤ, ᱤᱧ ᱛᱩᱯᱩ ᱠᱷᱚᱱᱤᱧ ᱨᱩᱣᱟᱹᱲ ᱦᱮᱡ ᱞᱮᱱᱠᱷᱟᱱ ᱰᱟᱭᱱᱤᱝ ᱴᱮᱵᱩᱞ ᱨᱮ ᱞᱚᱞᱚ ᱫᱟᱠᱟ ᱟᱨ ᱩᱛᱩ ᱨᱮᱰᱤ ᱠᱟᱛᱮᱢ ᱫᱚᱦᱚ ᱠᱟᱜᱼᱟ᱾ ᱱᱚᱢᱵᱚᱨ 3, ᱵᱟᱫᱚᱞᱤ, ᱤᱧᱟᱹᱜ ᱥᱟᱹᱲᱤ ᱥᱟᱭᱟ ᱵᱞᱟᱣᱩᱡᱽ ᱟᱢ ᱛᱮ ᱛᱮᱢ ᱥᱟᱯᱷᱟᱭ ᱛᱤᱧᱟ᱾ ᱱᱚᱢᱵᱚᱨ 4, ᱛᱟᱦᱮᱱᱚ, ᱤᱱᱟᱹ ᱜᱮ ᱚᱰᱟᱨᱟᱹᱧ ᱢᱮ᱾ ᱤᱧ ᱫᱚ ᱪᱤᱞᱤᱢ ᱵᱷᱟᱵᱤ ᱠᱤᱫᱤᱧᱟ? ᱢᱤᱫᱴᱟᱝ ᱜᱩᱛᱤᱡ ᱦᱚᱯᱚᱱ ᱮᱨᱟ᱾ ᱢᱤᱫᱴᱟᱝ ᱜᱩᱛᱤᱡ ᱦᱚᱯᱚᱱ ᱮᱨᱟ ᱥᱟᱱᱟᱢ ᱦᱚᱲ ᱪᱮᱫ ᱞᱮᱠᱟ ᱠᱚ ᱵᱷᱟᱹᱵᱤ ᱠᱚᱣᱟ, ᱤᱧ ᱦᱚᱸ ᱚᱱᱠᱟ ᱜᱤᱧ ᱵᱷᱟᱹᱵᱤᱧ ᱢᱮᱭᱟ᱾ ᱢᱚᱱᱮ ᱢᱮ ᱢᱤᱫᱴᱟᱝ ᱠᱟᱹᱲᱢᱤ ᱠᱩᱲᱤ᱾ ᱵᱟᱫᱚᱞᱤ, ᱤᱧ ᱫᱚ ᱢᱤᱫᱴᱟᱝ ᱜᱩᱛᱤᱡ ᱦᱚᱯᱚᱱ ᱮᱨᱟ ᱨᱮᱦᱚᱸ ᱱᱚᱣᱟ ᱚᱲᱟᱜ ᱫᱚ ᱠᱤᱥᱟᱹᱬ ᱦᱚᱯᱚᱱᱟᱜ ᱵᱮᱵᱷᱟᱨᱤᱧ ᱧᱟᱢᱮᱭᱟ᱾ ᱤᱧᱤᱡ ᱠᱤᱥᱟᱹᱬ ᱦᱚᱸ ᱟᱡᱤᱡ ᱦᱚᱯᱚᱱ ᱮᱨᱟ ᱠᱷᱚᱱ ᱫᱚ ᱵᱟᱹᱲᱛᱤ ᱜᱮ ᱥᱚᱦᱟᱜᱽ ᱫᱩᱞᱟᱹᱲ ᱠᱟᱣᱫᱤᱧᱟ᱾ ᱟᱪᱪᱷᱟ, ᱚᱱᱠᱟᱱ ᱠᱟᱛᱷᱟ? ᱤᱧᱤᱡ ᱠᱤᱥᱟᱹᱬ ᱦᱚᱸ ᱟᱡᱤᱡ ᱦᱚᱯᱚᱱ ᱮᱨᱟ ᱠᱷᱚᱱ ᱫᱚ ᱵᱟᱹᱲᱛᱤ ᱜᱮ ᱥᱚᱦᱟᱜᱽ ᱫᱩᱞᱟᱹᱲ ᱠᱟᱣᱫᱤᱧᱟ᱾ ᱟᱨ ᱟᱢ ᱦᱚᱞᱟ ᱦᱮᱡ ᱠᱟᱛᱮ ᱛᱮᱦᱮᱧ ᱤᱧ ᱪᱮᱛᱟᱱ ᱨᱮ ᱦᱩᱠᱩᱢᱮᱢ ᱪᱟᱞᱟᱣᱮᱜᱼᱟ᱾ ᱵᱟᱫᱚᱞᱤ! ᱦᱚᱞᱟᱧ ᱦᱤᱡᱩᱜ ᱟᱨ ᱛᱮᱦᱮᱧᱤᱧ ᱦᱤᱡᱩᱜ, ᱢᱮᱱᱠᱷᱟᱱ ᱤᱧᱟᱹᱜ ᱩᱯᱨᱩᱢ ᱫᱚ ᱦᱩᱭᱩᱜ ᱠᱟᱱᱟ ᱨᱟᱢᱫᱟᱥ ᱦᱮᱢᱵᱨᱚᱢᱤᱡ ᱦᱚᱯᱚᱱ ᱮᱨᱟ, ᱨᱟᱱᱤ ᱦᱮᱢᱵᱨᱚᱢ᱾ ᱵᱩᱡᱷᱟᱹᱣ ᱠᱮᱜᱼᱟᱢ? ᱟᱨ ᱱᱚᱣᱟ ᱦᱚᱸ ᱵᱷᱟᱹᱜᱤ ᱴᱷᱤᱠ ᱴᱷᱤᱠᱟᱹ ᱫᱚᱦᱚ ᱠᱟᱜ ᱢᱮ, ᱟᱢ ᱫᱚᱢ ᱦᱩᱭᱩᱜ ᱠᱟᱱᱟ ᱰᱩᱯᱞᱤᱠᱮᱴ ᱨᱟᱱᱤ ᱦᱮᱢᱵᱨᱚᱢ᱾ ᱤᱧ ᱡᱩᱫᱤᱧ ᱤᱪᱪᱷᱟᱹᱭᱟ, ᱟᱢᱟᱜ ᱚᱥᱚᱞ ᱨᱩᱯ ᱫᱚ ᱢᱤᱫ ᱫᱤᱱ ᱵᱟᱝ ᱢᱤᱫ ᱫᱤᱱ ᱥᱚᱫᱚᱨ ᱜᱮ ᱛᱟᱢᱟ᱾ ᱤᱠᱷᱟᱹᱱ ᱵᱷᱟᱜᱮ ᱴᱷᱤᱠ ᱩᱭᱦᱟᱹᱨ ᱫᱚᱦᱚ ᱠᱟᱜ ᱢᱮ, ᱞᱚᱥ ᱫᱚ ᱟᱢᱟᱜ ᱜᱮ ᱦᱩᱭᱩᱜᱼᱟ᱾ ᱢᱟᱱᱮ? ᱢᱟᱱᱮ ᱫᱚ ᱟᱹᱰᱤ ᱟᱞᱜᱟ ᱜᱮᱭᱟ᱾ ᱛᱤᱱ ᱡᱚᱦᱚᱜ ᱨᱟᱢᱫᱟᱥ ᱦᱮᱢᱵᱨᱚᱢᱮ ᱵᱟᱲᱟᱭ ᱧᱟᱢᱟ ᱤᱧ ᱫᱚ ᱟᱡᱤᱡ ᱚᱨᱤᱡᱤᱱᱟᱞ ᱦᱚᱯᱚᱱ ᱮᱨᱟ ᱨᱟᱱᱤ ᱦᱮᱢᱵᱨᱚᱢ ᱫᱚᱧ ᱵᱟᱝ ᱠᱟᱱᱟ, ᱛᱚᱵᱮ ᱟᱡᱟᱜ ᱚᱵᱚᱥᱛᱷᱟ ᱪᱮᱫ ᱪᱤᱠᱟᱹᱜᱼᱟ, ᱵᱷᱟᱹᱵᱤ ᱫᱟᱲᱮᱭᱟᱜ ᱠᱟᱱᱟᱢ ᱛᱚ? ᱵᱚᱫᱚᱞᱤ! ᱟᱨ ᱢᱤᱫ ᱫᱷᱟᱣ ᱦᱟᱨᱴ ᱮᱴᱟᱠ ᱧᱟᱢᱮᱭᱟ, ᱟᱨ ᱦᱟᱱᱟ ᱯᱩᱨᱤ ᱦᱚᱸᱭ ᱯᱟᱨᱚᱢ ᱫᱟᱲᱮᱭᱟᱜᱼᱟ᱾ ᱵᱟᱝ! ᱨᱟᱢᱫᱟᱥ ᱦᱮᱢᱵᱨᱚᱢᱮ ᱜᱚᱡ ᱞᱮᱱᱠᱷᱟᱱ ᱟᱹᱵᱤᱱ ᱟᱯᱟ ᱦᱚᱯᱚᱱᱟᱜ ᱱᱚᱣᱟ ᱚᱲᱟᱜ ᱨᱮ ᱴᱷᱟᱶ ᱜᱮ ᱵᱟᱝ ᱛᱟᱦᱮᱱ ᱛᱟᱹᱵᱤᱱᱟ᱾ ᱥᱟᱞᱠᱷᱟᱱ ᱵᱟᱹᱵᱩ ᱵᱤᱱ ᱮᱢ ᱠᱟᱣᱫᱮ ᱠᱟᱛᱷᱟ ᱡᱩᱫᱤ ᱵᱟᱵᱤᱱ ᱫᱚᱦᱚ ᱫᱟᱲᱮᱭᱟᱜᱼᱟ, ᱛᱚᱵᱮ ᱫᱚ ᱟᱹᱵᱤᱱ ᱫᱚ ᱢᱤᱫᱴᱮᱱ ᱵᱮᱤᱢᱟᱱ ᱫᱷᱟᱯᱟᱵᱟᱡᱽ ᱢᱮᱱᱛᱮ ᱵᱤᱱ ᱞᱮᱠᱷᱟᱜᱼᱟ᱾ ᱵᱟᱝᱟ, ᱵᱟᱝᱟ ᱵᱟᱫᱚᱞᱤ, ᱚᱱᱠᱟᱱ ᱠᱟᱛᱷᱟ ᱫᱚ ᱟᱞᱚᱢ ᱞᱟᱹᱭᱟ, ᱚᱱᱠᱟᱱ ᱠᱟᱛᱷᱟ ᱫᱚ ᱟᱞᱚᱢ ᱞᱟᱹᱭᱟ᱾ ᱱᱤᱛᱚᱜ ᱫᱚ ᱵᱷᱟᱜᱮ ᱴᱷᱤᱠ ᱪᱤᱱᱛᱟᱹ ᱟᱹᱪᱩᱨ ᱠᱟᱛᱮ ᱞᱟᱹᱭ ᱢᱮ, ᱤᱧᱟᱹᱜ ᱟᱥᱚᱞ ᱨᱩᱯᱮᱢ ᱥᱚᱫᱚᱨᱟ ᱥᱮ ᱟᱢᱤᱡ ᱠᱤᱥᱟᱹᱬᱟᱜ ᱜᱚᱡ ᱦᱚᱲᱢᱚᱢ ᱧᱮᱞᱟ? ᱵᱟᱫᱚᱞᱤ! ᱞᱟᱹᱭ ᱢᱮ ᱯᱚᱨᱟᱱᱤ, ᱛᱮᱦᱮᱧ ᱠᱷᱚᱱ ᱤᱧᱟᱹᱜ ᱦᱩᱠᱩᱢ ᱞᱮᱠᱟᱛᱮᱢ ᱠᱟᱹᱢᱤᱭᱟ ᱥᱮ ᱵᱟᱝᱟ? ᱵᱟᱫᱚᱞᱤ! ᱞᱟᱹᱭ ᱢᱮ ᱯᱚᱨᱟᱱᱤ, ᱛᱮᱦᱮᱧ ᱠᱷᱚᱱ ᱤᱧᱟᱹᱜ ᱠᱟᱛᱷᱟ ᱛᱮᱢ ᱠᱟᱹᱢᱤᱭᱟ ᱥᱮ ᱵᱟᱝᱟ? ᱞᱟᱹᱭ ᱢᱮ, ᱞᱚᱜᱚᱱ ᱞᱟᱹᱭ ᱢᱮ᱾ ᱛᱮᱦᱮᱧ ᱠᱷᱚᱱ ᱟᱢᱟᱜ ᱠᱟᱛᱷᱟ ᱞᱮᱠᱟᱛᱤᱧ ᱠᱟᱹᱢᱤᱭᱟ᱾ ᱟᱢ ᱚᱠᱟ ᱞᱮᱠᱟᱢ ᱢᱤᱛᱟᱹᱧᱟ, ᱚᱱᱠᱟ ᱜᱤᱧ ᱟᱸᱡᱚᱢᱟ᱾ ᱟᱢᱟᱜ ᱡᱚᱛᱚ ᱠᱟᱛᱷᱟ ᱢᱟᱱᱟᱣ ᱵᱟᱛᱟᱣ ᱞᱟᱹᱜᱤᱫ ᱨᱮᱵᱮᱱ ᱢᱤᱱᱟᱹᱧᱟ᱾ ᱚᱱᱟ ᱰᱨᱟᱢᱟ ᱠᱚᱫᱚ ᱤᱠᱟᱹ ᱠᱟᱜ ᱢᱮ᱾ ᱤᱧ ᱛᱩᱯᱩᱱᱤᱧ ᱥᱮᱱᱚᱜ ᱠᱟᱱᱟ᱾ ᱤᱧ ᱨᱩᱣᱟᱹᱲ ᱦᱮᱡ ᱵᱟᱫ ᱡᱮᱢᱚᱱ ᱫᱟᱠᱟ ᱩᱛᱩ ᱨᱮᱰᱤ ᱨᱮᱢ ᱫᱚᱦᱚ ᱠᱟᱜᱼᱟ᱾ ᱠᱩᱲᱤ ᱠᱟᱹᱱᱟᱹᱧ᱾